ᱨᱟᱥᱛᱟ ᱛᱮ ᱡᱟᱦᱟᱸᱭ ᱪᱟᱞᱟᱣ ᱟᱠᱟᱱᱟᱭ, ᱦᱮᱸ, ᱦᱚᱴᱟᱛ ᱠᱚᱨᱮ ᱧᱮᱞ ᱮᱫᱟ ᱱᱚᱰᱮ ᱦᱩᱭᱩᱜ ᱠᱟᱱᱟ ᱚᱱᱠᱟ ᱠᱚ ᱢᱟᱱᱮ ᱤᱭᱟᱹ ᱠᱚ ᱠᱚᱨᱟᱣ ᱮᱫᱟ, ᱮᱵᱱᱚᱨᱢᱟᱞ ᱮᱠᱴᱤᱵᱷᱤᱴᱤᱥ, ᱦᱮᱸ, ᱦᱮᱸ᱾ ᱛᱚ ᱩᱱᱤ ᱡᱟᱦᱟᱸᱭ ᱢᱮᱫ ᱥᱟᱢᱟᱝ ᱨᱮ ᱧᱮᱞ ᱠᱟᱫᱮᱭᱟ, ᱦᱮᱸ, ᱦᱚᱭ ᱩᱱᱤ ᱥᱟᱵ ᱠᱟᱛᱮ ᱚᱸᱰᱮ ᱠᱚ ᱪᱮᱥᱴᱟ ᱠᱟᱛᱮ ᱩᱱᱤ ᱠᱚ ᱜᱚᱡᱮ, ᱡᱟᱦᱟᱸ ᱪᱤᱠᱟᱹ ᱠᱟᱛᱮ ᱠᱷᱚᱛᱤ ᱠᱚ ᱠᱚᱨᱟᱣᱟ, ᱦᱮᱸ, ᱟᱨ ᱵᱟᱠᱷᱟᱱ ᱡᱩᱫᱤ ᱫᱟᱹᱲ ᱠᱮᱫᱟᱭ, ᱦᱮᱸ, ᱫᱟᱹᱲ ᱞᱮᱠᱷᱟᱱ ᱛᱚ ᱱᱤᱥᱪᱚᱭ ᱞᱟᱹᱭᱟ ᱱᱩᱠᱩ ᱠᱚ ᱛᱟᱦᱮᱸ ᱠᱟᱱᱟ᱾ ᱦᱮᱸ᱾ ᱛᱟᱦᱞᱮ ᱟᱡ ᱵᱟᱧᱪᱟᱣ ᱞᱟᱹᱜᱤᱫ ᱩᱱᱤ ᱜᱚᱡ ᱨᱮᱱᱟᱜ ᱠᱚ ᱪᱮᱥᱴᱟᱭᱟ᱾ ᱦᱮᱸ᱾ ᱛᱚ ᱥᱟᱵᱷᱟᱵᱤᱠ ᱠᱟᱨᱚᱱᱮ ᱡᱟᱦᱟᱸᱭ ᱢᱮᱫ ᱥᱟᱢᱟᱝ ᱨᱮᱠᱚ ᱧᱮᱞ ᱠᱟᱫᱟ, ᱦᱮᱸ, ᱱᱩᱠᱩ ᱫᱚᱠᱚ ᱞᱟᱹᱭᱟ ᱰᱟᱹᱱᱤᱧ ᱧᱮᱞ ᱠᱟᱫ ᱠᱚᱣᱟ᱾ ᱦᱮᱸ, ᱦᱮᱸ᱾ ᱡᱟᱦᱟᱸᱭ ᱵᱟᱭ ᱧᱮᱞ ᱠᱟᱫᱟ ᱱᱚᱣᱟ ᱮᱠᱴᱤᱵᱷᱤᱴᱤ, ᱩᱱᱤ ᱫᱚᱭ ᱞᱟᱹᱭᱟ ᱰᱟᱹᱱ ᱵᱟᱹᱱᱩᱜ ᱠᱚᱣᱟ᱾ ᱟᱪᱪᱷᱟ, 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 ᱟᱪᱪᱷᱟ᱾ ᱛᱚ ᱱᱚᱣᱟ ᱫᱚ ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱫᱚᱦᱲᱟ ᱜᱟᱱᱛᱮ ᱤᱧ ᱦᱚᱯᱚᱱᱵᱟ ᱰᱚᱠᱴᱚᱨ ᱨᱚᱢᱮᱥ ᱠᱤᱥᱠᱩ ᱚᱞ ᱤᱛᱩᱱ ᱥᱴᱩᱰᱤᱭᱳ ᱨᱤᱧ ᱧᱟᱢ ᱠᱟᱫᱮᱭᱟ᱾ ᱛᱚ ᱡᱟᱦᱟᱸ ᱞᱮᱠᱟ ᱧᱮᱞ ᱧᱟᱢᱚᱜ ᱠᱟᱱᱟ, ᱛᱮᱦᱮᱧᱟᱜ ᱡᱟᱦᱟᱸ ᱠᱩᱠᱞᱤ ᱟᱛᱮᱧ ᱦᱮᱡ ᱟᱠᱟᱱᱟ, ᱛᱮᱦᱮᱧ 2023 ᱨᱮᱵᱚᱱ ᱥᱮᱴᱮᱨ ᱟᱠᱟᱱᱟ᱾ ᱟᱵᱚ ᱡᱷᱚᱛᱚ ᱦᱚᱲ ᱜᱮ ᱯᱩᱨᱟᱹ ᱫᱷᱟᱹᱨᱛᱤ ᱯᱩᱨᱤ ᱛᱮᱦᱮᱧ ᱫᱚ ᱢᱤᱫᱴᱟᱝ ᱢᱮᱰᱤᱠᱮᱞ ᱥᱟᱭᱮᱱᱥ ᱛᱮ ᱦᱚᱸᱵᱚᱱ ᱟᱹᱰᱤᱴᱟᱜ ᱵᱚᱱ ᱞᱟᱦᱟ ᱟᱠᱟᱱᱟ, ᱡᱷᱚᱛᱚ ᱛᱮᱜᱮ ᱵᱚᱱ ᱞᱟᱦᱟ ᱟᱠᱟᱱᱟ᱾ ᱛᱚ ᱱᱮᱛᱟᱨ ᱦᱚᱸ ᱟᱵᱚ ᱥᱟᱱᱛᱟᱲ ᱥᱚᱢᱟᱡᱽ ᱨᱮ ᱰᱟᱹᱱ ᱨᱮᱱᱟᱜ ᱯᱨᱚᱛᱷᱟ ᱢᱮᱱᱟᱜ ᱜᱮᱭᱟ᱾ ᱛᱚ ᱱᱚᱣᱟ ᱰᱟᱹᱱ ᱤᱫᱤ ᱠᱟᱛᱮ ᱜᱮ ᱛᱮᱦᱮᱧᱟᱜ ᱱᱚᱣᱟ ᱥᱟᱛᱟᱢ ᱛᱟᱵᱚᱱ᱾ ᱛᱚ ᱰᱟᱹᱱ ᱠᱤ ᱥᱟᱹᱨᱤ ᱥᱟᱹᱨᱤ ᱢᱮᱱᱟᱜ ᱠᱚᱣᱟ ᱥᱮ ᱛᱟᱦᱮᱸ ᱠᱟᱱᱟ ᱠᱚ? ᱟᱯᱮ ᱢᱟ MBBS ᱯᱮ ᱯᱟᱲᱦᱟᱣ ᱠᱟᱱᱟ, MD ᱠᱟᱫᱟ ᱯᱮ, ᱛᱚ ᱟᱯᱮ ᱠᱤ ᱚᱱᱠᱟᱱ ᱠᱳᱱᱳ ᱥᱟᱵᱡᱮᱠᱴ ᱥᱮ ᱠᱚᱱᱴᱮᱱᱴ ᱨᱮ ᱛᱟᱦᱮᱸ ᱠᱟᱱ ᱛᱟᱯᱮᱭᱟ ᱰᱟᱹᱱ ᱨᱮᱱᱟᱜ ᱢᱤᱫᱴᱟᱝ ᱫᱷᱟᱨᱚᱱᱟ, ᱠᱚᱱᱥᱮᱯᱴ, ᱚᱱᱟ ᱫᱚ ᱮᱠᱪᱩᱭᱮᱞᱤ ᱪᱮᱫ ᱠᱟᱱᱟ? ᱥᱟᱱᱟᱢ ᱚᱞ ᱤᱛᱩᱱ ᱫᱚᱨᱥᱚᱠ ᱠᱚ ᱤᱧ ᱛᱚᱨᱚᱯ ᱠᱷᱚᱱ ᱥᱚᱨᱦᱟᱭ ᱵᱚᱸᱜᱟ ᱨᱮᱱᱟᱜ ᱞᱟᱥᱟᱲᱦᱮᱫ ᱫᱩᱞᱟᱹᱲ ᱛᱟᱦᱮᱸᱭᱮᱱᱟ᱾ ᱛᱚ ᱛᱮᱦᱮᱧ ᱡᱟᱦᱟᱸ ᱟᱞᱳᱪᱚᱱᱟ ᱨᱮᱱᱟᱜ ᱴᱚᱯᱤᱠ ᱛᱟᱵᱚᱱ ᱦᱩᱭᱩᱜ ᱠᱟᱱᱟ ᱰᱟᱹᱱ ᱠᱚ ᱛᱟᱦᱮᱸ ᱠᱟᱱᱟ ᱥᱮ ᱰᱟᱹᱱ ᱢᱮᱱᱟᱜ ᱠᱚᱣᱟ ᱥᱮ ᱵᱟᱝ ᱠᱟᱱᱟ, ᱛᱟᱭ ᱛᱚ? ᱮᱠᱷᱚᱱ ᱰᱟᱹᱱ ᱫᱚ ᱪᱮᱫ ᱠᱟᱱᱟ, ᱱᱚᱣᱟ ᱢᱤᱫᱴᱟᱝ ᱢᱟᱱᱮ ᱟᱹᱰᱤ ᱢᱟᱨᱟᱝ ᱢᱤᱫᱴᱟᱝ ᱠᱚᱥᱪᱮᱱ ᱠᱟᱱᱟ᱾ ᱰᱟᱹᱱ ᱫᱚ ᱪᱮᱫ ᱠᱟᱱᱟ, ᱰᱟᱹᱱ ᱫᱚ ᱚᱠᱚᱭ ᱠᱟᱱᱟ ᱠᱚ, ᱰᱟᱹᱱ ᱫᱚ ᱢᱟᱱᱮ ᱛᱟᱦᱮᱸ ᱠᱟᱱᱟ ᱠᱚ ᱥᱮ ᱵᱟᱝ? ᱮᱠᱷᱚᱱ ᱡᱮᱠᱳᱱᱳ ᱡᱤᱱᱤᱥ ᱜᱮ ᱡᱚᱠᱷᱚᱱ ᱢᱤᱫᱴᱟᱝ ᱫᱤᱨᱜᱷᱚ ᱫᱤᱱ ᱫᱷᱚᱨᱮ ᱢᱤᱫᱴᱟᱝ ᱢᱟᱱᱮ ᱪᱚᱨᱪᱟᱨ ᱢᱚᱫᱽᱫᱷᱮ ᱢᱤᱫᱴᱟᱝ ᱛᱟᱦᱮᱱᱟ, ᱛᱚ ᱡᱚᱠᱷᱚᱱ ᱜᱮ ᱢᱤᱫᱴᱟᱝ ᱪᱚᱨᱪᱟᱨ ᱢᱚᱫᱽᱫᱷᱮ ᱢᱤᱫᱴᱟᱝ ᱛᱟᱦᱮᱱᱟ, ᱵᱤᱵᱷᱤᱱᱱᱚ ᱨᱚᱠᱚᱢ ᱦᱚᱲ ᱠᱮᱴᱟᱜᱚᱨᱤ ᱢᱮᱱ ᱛᱟᱦᱮᱱ ᱠᱚ ᱥᱚᱢᱟᱡᱽ ᱨᱮ᱾ ᱢᱤᱫᱴᱟᱝ ᱥᱨᱮᱱᱤᱨ ᱦᱚᱲ ᱠᱚ ᱞᱟᱹᱭᱟ ᱡᱮ ᱤᱧᱟᱹᱜ ᱢᱮᱫ ᱥᱟᱢᱟᱝ ᱨᱮ ᱰᱟᱹᱱᱤᱧ ᱧᱮᱞ ᱟᱠᱟᱫ ᱠᱚᱣᱟ, ᱟᱨ ᱢᱤᱫᱴᱟᱝ ᱥᱨᱮᱱᱤᱨ ᱦᱚᱲ ᱢᱮᱱᱟᱜ ᱠᱚᱣᱟ ᱢᱚᱴᱟᱢᱩᱴᱤ ᱡᱮ ᱰᱟᱹᱱ ᱵᱟᱭ ᱯᱟᱹᱛᱭᱟᱹᱣ ᱟᱠᱚ᱾ ᱮᱠᱷᱚᱱ ᱡᱳᱫᱤᱭᱳ ᱦᱩᱭᱩᱜ ᱠᱟᱱᱟ ᱟᱯᱴᱟᱨ 2000 ᱯᱚᱨᱮ ᱫᱚ ᱱᱚᱣᱟ AD ᱨᱮᱫᱚ, ᱱᱚᱣᱟ 2000 ᱯᱚᱨᱮ ᱫᱚ ᱢᱚᱴᱟᱢᱩᱴᱤ ᱰᱟᱹᱱ ᱨᱮᱱᱟᱜ ᱯᱨᱚᱪᱚᱞᱚᱱ ᱫᱚ ᱚᱱᱮᱠᱴᱟ ᱜᱮ, ᱰᱟᱹᱱ ᱨᱮᱱᱟᱜ ᱜᱷᱚᱴᱚᱱ ᱫᱚ ᱚᱱᱮᱠᱴᱟ ᱠᱚᱢ ᱪᱟᱵᱟ ᱞᱮᱠᱟ ᱠᱟᱱ ᱜᱮᱭᱟ᱾ ᱡᱩᱫᱤ 1970, 1900 ᱨᱮᱱᱟᱜ ᱫᱚᱥᱚᱠ ᱨᱮ ᱮᱠᱫᱚᱢ ᱚᱱᱮ 80 ᱯᱚᱨᱡᱚᱱᱛᱚ ᱫᱚ ᱢᱤᱫᱴᱟᱝ ᱰᱟᱹᱱ ᱠᱷᱩᱵ ᱢᱟᱱᱮ ᱡᱳᱨ, ᱢᱟᱱᱮ ᱯᱨᱚᱪᱚᱱᱰᱚ ᱯᱚᱨᱤᱢᱟᱱ ᱰᱟᱹᱱ ᱛᱟᱦᱮᱸ ᱠᱟᱱᱟ᱾ ᱮᱠᱫᱚᱢ᱾ ᱛᱟᱦᱮᱸ ᱠᱟᱱᱟ᱾ ᱱᱤᱛᱚᱜ ᱫᱚ ᱢᱚᱴᱟᱢᱩᱴᱤ ᱚᱱᱮᱠᱴᱟ ᱱᱚᱣᱟ ᱤᱥᱩ ᱫᱚ ᱪᱟᱵᱟ ᱟᱠᱟᱱᱟ᱾ ᱟᱨ ᱛᱟᱨ ᱞᱟᱦᱟᱨᱮ ᱰᱟᱹᱱ ᱛᱟᱦᱮᱸ ᱠᱟᱱᱟ ᱥᱮ ᱵᱟᱝ, ᱱᱚᱣᱟ ᱤᱫᱤ ᱠᱟᱛᱮ ᱵᱮᱥ ᱢᱟᱱᱮ ᱢᱤᱫᱴᱮᱱ ᱥᱤᱢᱯᱤᱞ ᱢᱤᱫᱴᱮᱱ ᱢᱤᱫ ᱠᱟᱛᱷᱟ ᱫᱚ ᱱᱚᱣᱟ ᱫᱚ ᱦᱚᱭᱛᱳ ᱞᱟᱹᱭ ᱛᱮᱫᱚ ᱥᱚᱢᱵᱷᱚᱵ ᱵᱟᱭ ᱦᱩᱭᱩᱜᱼᱟ᱾ ᱱᱚᱣᱟ ᱥᱟᱶ ᱛᱮᱫᱚ ᱟᱹᱰᱤ ᱩᱛᱟᱹᱨ ᱢᱟᱱᱮ ᱤᱭᱟᱹ ᱜᱚᱛᱚ ᱢᱮᱱᱟᱜᱼᱟ, ᱥᱟᱢᱟᱡᱤᱠ ᱡᱤᱱᱤᱥ ᱨᱤᱞᱮᱴᱮᱰ ᱢᱮᱱᱟᱜᱼᱟ᱾ ᱡᱮᱢᱚᱱ ᱢᱮᱱᱟᱜᱼᱟ, ᱮᱰᱩᱠᱮᱥᱚᱱ ᱢᱤᱫᱴᱟᱝ ᱡᱤᱱᱤᱥ ᱢᱮᱱᱟᱜᱼᱟ, ᱥᱤᱠᱠᱷᱟ ᱢᱤᱫᱴᱟᱝ ᱛᱟᱦᱮᱱᱟ ᱚᱱᱟ ᱥᱟᱛᱮ᱾ ᱢᱤᱫᱴᱟᱝ ᱦᱩᱭᱩᱜ ᱠᱟᱱᱟ, ᱢᱟᱱᱩᱥᱟᱜ ᱚᱨᱛᱷᱚᱱᱤᱛᱤ ᱢᱤᱫᱴᱟᱝ ᱛᱟᱦᱮᱸ ᱠᱟᱱᱟ, ᱨᱟᱡᱽᱱᱤᱛᱤᱠ ᱯᱚᱨᱤᱥᱛᱷᱤᱛᱤ ᱪᱮᱫ ᱞᱮᱠᱟ ᱠᱟᱱᱟ, ᱱᱚᱣᱟ ᱢᱤᱫᱴᱟᱝ ᱰᱤᱯᱮᱱᱰᱟᱭ᱾ ᱟᱨ ᱦᱩᱭᱩᱜ ᱠᱟᱱᱟ ᱰᱮᱵᱷᱞᱚᱯᱢᱮᱱᱴ, ᱱᱚᱣᱟ ᱟᱹᱰᱤ ᱩᱛᱟᱹᱨ ᱠᱤᱪᱷᱩ ᱢᱮᱥᱟ ᱠᱟᱛᱮ ᱢᱤᱫᱴᱟᱝ ᱰᱟᱹᱱ ᱨᱮᱱᱟᱜ ᱢᱤᱫᱴᱟᱝ ᱤᱭᱟᱹ ᱛᱮᱫ ᱜᱷᱚᱴᱚᱱᱟ ᱛᱮ ᱜᱷᱚᱴᱟᱜ ᱛᱟᱦᱮᱸᱫ᱾ ᱮᱠᱷᱚᱱ ᱰᱟᱹᱱ ᱡᱩᱫᱤ ᱵᱚᱱ ᱞᱟᱹᱭᱟ, ᱰᱟᱹᱱ ᱪᱮᱞᱮ ᱠᱟᱱᱟ ᱠᱚ, ᱱᱚᱣᱟ ᱞᱟᱭᱤᱱ ᱨᱮ ᱰᱟᱹᱱ ᱛᱤᱱᱟᱹᱜ ᱨᱚᱠᱚᱢᱟ, ᱱᱚᱣᱟ ᱞᱟᱹᱜᱤᱫ ᱤᱭᱟᱹᱛᱮ ᱢᱚᱴᱟᱢᱩᱴᱤ ᱟᱜᱮ ᱤᱧ ᱠᱞᱟᱥᱤᱯᱷᱟᱭ ᱦᱩᱭᱩᱜ ᱛᱤᱧᱟᱹ᱾ ᱰᱟᱹᱱ ᱠᱚ ᱛᱤᱱ ᱨᱚᱠᱚᱢᱟ᱾ ᱦᱮᱸ᱾ ᱮᱠᱷᱚᱱ ᱰᱟᱹᱱ ᱫᱚ ᱢᱚᱴᱟᱢᱩᱴᱤ ᱟᱵᱚ ᱵᱤᱵᱷᱤᱱᱱᱚ ᱨᱚᱠᱚᱢ ᱵᱷᱟᱵᱮ ᱰᱟᱹᱱ ᱧᱮᱞ ᱦᱩᱭ ᱠᱟᱱᱟ᱾ ᱢᱤᱫᱴᱟᱝ ᱥᱨᱮᱱᱤ ᱫᱚ ᱦᱩᱭᱩᱜ ᱠᱟᱱᱟ ᱡᱮ ᱡᱟᱦᱟᱸᱭ ᱰᱟᱹᱱ ᱢᱮᱱᱛᱮ ᱢᱟᱱᱮ ᱟᱛᱳ ᱨᱮ ᱞᱟᱹᱭ ᱦᱩᱭᱩᱜ ᱛᱟᱦᱮᱸᱫ ᱰᱤᱠᱞᱟᱨ, ᱱᱩᱠᱩ ᱫᱚᱠᱚ ᱰᱟᱹᱱ ᱜᱮᱭᱟ᱾ ᱱᱚᱣᱟ ᱫᱚ ᱢᱤᱫᱴᱟᱝ ᱥᱟᱢᱟᱡᱤᱠ ᱛᱚᱨᱚᱯ ᱠᱷᱚᱱ ᱢᱤᱫᱴᱟᱝ ᱜᱷᱳᱥᱚᱱᱟ ᱦᱩᱭᱩᱜ ᱛᱟᱦᱮᱸᱫ᱾ ᱢᱤᱫᱴᱟᱝ ᱥᱚᱢᱟᱡᱽ ᱨᱮᱱ ᱦᱚᱲ, ᱢᱟᱱᱮ ᱡᱟᱦᱟᱸᱭ ᱢᱤᱫᱴᱟᱝ ᱦᱚᱭ ᱟᱛᱳ ᱨᱮᱱ ᱢᱟᱹᱡᱷᱤ ᱠᱤᱝᱵᱟ ᱡᱟᱦᱟᱸᱭ ᱜᱮ ᱢᱤᱫᱴᱟᱝ ᱢᱚᱴᱟᱢᱩᱴᱤ ᱚᱡᱷᱟ, ᱱᱩᱠᱩ ᱠᱚ ᱜᱩᱱᱟᱹᱱ ᱠᱟᱛᱮ ᱢᱤᱫᱴᱟᱝ ᱠᱚ ᱢᱟᱱᱮ ᱠᱚᱱᱯᱷᱟᱨᱢ ᱮᱫ ᱛᱟᱦᱮᱸᱫ ᱱᱩᱭ ᱫᱚ ᱰᱟᱹᱱ ᱠᱟᱱᱟᱭ᱾ ᱮᱵᱟᱨ ᱰᱟᱹᱱ ᱨᱮᱱᱟᱜ ᱯᱚᱨᱤᱯᱨᱮᱠᱠᱷᱤᱛᱮ ᱚᱱᱮᱠᱜᱩᱞᱳ ᱢᱮᱴᱟᱨ ᱮ ᱠᱟᱹᱢᱤᱭ ᱛᱟᱦᱮᱸᱫ᱾ ᱡᱮᱢᱚᱱ ᱢᱤᱫᱴᱟᱝ ᱫᱚ ᱦᱩᱭᱩᱜ ᱠᱟᱱᱟ, ᱵᱮᱥᱤᱨ ᱵᱷᱟᱜᱽ ᱠᱷᱮᱛᱨᱮ ᱡᱟᱦᱟᱸ ᱦᱩᱭᱩᱜ ᱛᱟᱦᱮᱸᱫ, ᱱᱚᱣᱟ ᱦᱩᱭᱩᱜ ᱠᱟᱱᱟ ᱡᱚᱢᱤ ᱡᱟᱭᱜᱟ ᱨᱤᱞᱮᱴᱮᱰ ᱠᱷᱮᱛᱨᱮ ᱵᱮᱥᱤᱨ ᱵᱷᱟᱜᱽ ᱰᱟᱹᱱ ᱠᱚ ᱰᱤᱠᱞᱮᱭᱟᱨ ᱠᱚ, ᱦᱮᱸ, ᱦᱮᱸ᱾ ᱡᱩᱫᱤ ᱠᱳᱱᱳ, ᱪᱮᱞᱮ ᱠᱚ ᱢᱮᱛᱟᱭᱟ, ᱢᱟᱱᱮ ᱵᱤᱫᱷᱚᱵᱟ ᱠᱩᱲᱤ ᱦᱚᱯᱚᱱᱮ ᱜᱚᱡ ᱮᱱᱟ, ᱡᱟᱶᱟᱭ ᱜᱚᱡ ᱠᱟᱱ ᱛᱟᱭᱟ, ᱵᱤᱫᱷᱚᱵᱟ ᱠᱩᱲᱤ ᱦᱚᱯᱚᱱ ᱢᱮᱱᱟᱭᱟ, ᱵᱤᱫᱷᱚᱵᱟ ᱢᱟᱱᱮ ᱟᱵᱚ ᱨᱟᱺᱰᱤ᱾ ᱨᱟᱺᱰᱤ ᱠᱟᱱᱟᱭ᱾ ᱦᱮᱸ, ᱨᱟᱺᱰᱤ ᱠᱟᱱᱟᱭ᱾ ᱮᱨᱯᱚᱨ ᱩᱱᱤ ᱨᱮᱱ ᱤᱭᱟᱹ ᱠᱚ ᱜᱚᱡ ᱪᱟᱵᱟ ᱟᱠᱟᱱᱟ, ᱢᱟᱱᱮ ᱡᱚᱢᱤ ᱡᱟᱭᱜᱟ ᱫᱚᱠᱷᱚᱞ ᱨᱮᱱ ᱚᱠᱚᱭ ᱵᱟᱹᱱᱩᱜ ᱠᱚᱣᱟ᱾ ᱥᱮᱨᱚᱠᱚᱢ ᱠᱷᱮᱛᱨᱮ ᱩᱱᱤ ᱰᱟᱹᱱ ᱞᱮᱠᱷᱟᱱ ᱫᱚ ᱩᱱᱤ ᱡᱚᱢᱤ ᱡᱟᱭᱜᱟ ᱫᱚᱠᱷᱚᱞ ᱟᱹᱰᱤ ᱥᱚᱡᱷᱮᱜᱼᱟ᱾ ᱟᱹᱰᱤ ᱥᱚᱡᱷᱮᱜᱼᱟ᱾ ᱱᱚᱣᱟ ᱞᱟᱹᱜᱤᱫ ᱛᱮ ᱢᱚᱴᱟᱢᱩᱴᱤ ᱢᱤᱫᱴᱟᱝ ᱥᱟᱢᱟᱡᱤᱠ ᱛᱚᱨᱚᱯ ᱠᱷᱚᱱ ᱢᱤᱫᱴᱟᱝ ᱰᱟᱹᱱ ᱡᱤᱱᱤᱥ ᱛᱮ ᱪᱟᱹᱞᱩ ᱛᱟᱦᱮᱸ ᱠᱟᱱᱟ᱾ ᱦᱮᱸ, ᱟᱪᱪᱷᱟ᱾ ᱱᱚᱣᱟ ᱢᱤᱫᱴᱟᱝ ᱠᱮᱴᱟᱜᱚᱨᱤ᱾ ᱱᱚᱣᱟ ᱢᱤᱫᱴᱟᱝ ᱠᱮᱴᱟᱜᱚᱨᱤ᱾ ᱦᱮᱸ, ᱦᱮᱸ᱾ ᱱᱮᱠᱥᱴ ᱢᱤᱫᱴᱟᱝ ᱠᱮᱴᱟᱜᱚᱨᱤ ᱦᱩᱭᱩᱜ ᱠᱟᱱᱟ ᱟᱯᱱᱟᱨ ᱢᱚᱴᱟᱢᱩᱴᱤ ᱯᱚᱞᱤᱴᱤᱠᱟᱞ ᱠᱷᱮᱛᱨᱮ ᱦᱚᱸ ᱚᱱᱮᱠ ᱥᱟᱢᱟᱡᱤᱠ, ᱱᱚᱣᱟ ᱫᱚ ᱥᱳᱥᱤᱭᱳ ᱯᱚᱞᱤᱴᱤᱠᱟᱞ ᱱᱚᱣᱟ ᱜᱮᱠᱚ ᱢᱮᱛᱟᱜ ᱠᱟᱱᱟ᱾ ᱟᱪᱪᱷᱟ, ᱟᱪᱪᱷᱟ᱾ ᱡᱮ ᱥᱟᱢᱟᱡᱤᱠ ᱨᱟᱡᱽᱱᱳᱭᱛᱤᱠ ᱠᱷᱮᱛᱨᱮ ᱚᱱᱮᱠ ᱜᱮ ᱡᱟᱦᱟᱸᱭ ᱩᱱᱤᱭᱟᱜ ᱢᱚᱛᱟᱢᱚᱛ ᱥᱟᱝ ᱵᱟᱠᱚ ᱠᱩᱥᱤᱜ ᱠᱟᱱᱟ, ᱮᱠᱢᱚᱛ ᱵᱟᱝ ᱦᱩᱭᱩᱜ ᱠᱟᱱᱟ, ᱟᱛᱳ ᱨᱮ ᱩᱱᱤ ᱵᱟᱵᱚᱱ ᱫᱚᱦᱚᱭᱟ ᱢᱤᱫ ᱥᱟᱶᱛᱮ, ᱛᱟᱦᱞᱮ ᱩᱱᱤ ᱫᱚ ᱢᱤᱫᱴᱟᱝ ᱰᱟᱹᱱ ᱰᱤᱠᱞᱮᱭᱟᱨ᱾ ᱱᱚᱣᱟ ᱢᱤᱫᱴᱟᱝ ᱰᱟᱹᱱ ᱢᱤᱫᱴᱟᱝ ᱦᱩᱭᱩᱜ ᱠᱟᱱᱟ᱾ ᱦᱮᱸ, ᱦᱮᱸ᱾ ᱟᱨ ᱢᱤᱫᱴᱟᱝ ᱦᱩᱭᱩᱜ ᱠᱟᱱᱟ ᱥᱟᱭᱠᱳᱞᱚᱡᱤᱠᱟᱞ ᱢᱤᱫᱴᱟᱝ ᱦᱩᱭᱩᱜ ᱠᱟᱱᱟ, ᱟᱛᱳ ᱨᱮ ᱢᱤᱫᱴᱟᱝ ᱴᱟᱭᱤᱯ ᱚᱯᱷ ᱦᱚᱲ ᱠᱚ ᱛᱟᱦᱮᱱᱟ᱾ ᱟᱵᱚ ᱵᱚᱱ ᱵᱟᱲᱟᱭᱟ ᱡᱮ ᱢᱮᱰᱤᱠᱮᱞ ᱥᱟᱭᱮᱱᱥ ᱥᱮ ᱥᱟᱭᱠᱳᱞᱚᱡᱤ ᱨᱮᱱᱟᱜ ᱢᱮᱱᱟᱜᱼᱟ, ᱟᱹᱰᱤ ᱢᱮᱴᱟᱨ ᱢᱮᱱᱟᱜᱼᱟ᱾ ᱡᱟᱦᱟᱸ ᱱᱚᱣᱟ ᱦᱩᱭᱩᱜ ᱠᱟᱱᱟ ᱦᱮᱞᱩᱥᱤᱱᱮᱥᱚᱱ᱾ ᱦᱮᱞᱩᱥᱤᱱᱮᱥᱚᱱ, ᱦᱮᱸ᱾ ᱦᱮᱞᱩᱥᱤᱱᱮᱥᱚᱱ ᱢᱟᱱᱮ ᱦᱩᱭᱩᱜ ᱠᱟᱱᱟ ᱟᱢ ᱢᱤᱫᱴᱟᱝ ᱵᱟᱵᱮᱨᱮᱢ ᱧᱮᱞ ᱠᱮᱫᱟ, ᱢᱚᱱᱮ ᱠᱮᱫᱟᱢ ᱵᱤᱧ ᱠᱟᱱᱟ᱾ ᱵᱤᱧ ᱠᱟᱱᱟ᱾ ᱦᱮᱸ, ᱫᱟᱜ ᱢᱤᱫ ᱜᱞᱟᱥ ᱫᱟᱜ ᱮᱢ ᱫᱚᱦᱚ ᱠᱟᱫᱟ, 1 ᱴᱟᱠᱟᱢ ᱜᱤᱰᱤ ᱠᱮᱫᱟ, ᱢᱚᱱᱮ ᱪᱮᱛᱟᱱ ᱨᱟᱠᱟᱵ ᱠᱟᱱᱟ᱾ ᱛᱟᱦᱞᱮ ᱱᱚᱜᱼᱚ ᱱᱚᱣᱟ ᱠᱤᱪᱷᱩ ᱠᱤᱪᱷᱩ ᱠᱟᱛᱷᱟ ᱢᱮᱱᱟᱜᱼᱟ, ᱦᱮᱞᱩᱥᱤᱱᱮᱥᱚᱱ, ᱤᱞᱩᱥᱚᱱ, ᱰᱤᱞᱩᱥᱚᱱ᱾ ᱦᱮᱸ, ᱦᱮᱸ᱾ ᱦᱮᱸ, ᱱᱚᱣᱟ ᱠᱚᱫᱚ ᱵᱤᱵᱷᱤᱱᱱᱚ ᱨᱚᱠᱚᱢ ᱢᱚᱴᱟᱢᱩᱴᱤ ᱤᱭᱟᱹ ᱛᱮ ᱦᱩᱭᱩᱜᱼᱟ ᱟᱨᱠᱤ, ᱢᱟᱱᱮ ᱱᱚᱣᱟ ᱫᱚ ᱢᱤᱫᱴᱟᱝ ᱠᱮᱢᱤᱠᱮᱞ, ᱵᱤᱵᱷᱤᱱᱱᱚ ᱨᱚᱠᱚᱢ ᱨᱟᱱ ᱡᱚᱢ ᱞᱮᱠᱷᱟᱱ ᱱᱚᱜᱼᱚ ᱱᱚᱝᱠᱟᱱ ᱢᱤᱫᱴᱟᱝ ᱠᱮᱴᱟᱜᱚᱨᱤ ᱢᱮᱱᱟᱜᱼᱟ, ᱱᱚᱜᱼᱚ ᱱᱚᱝᱠᱟᱱ ᱢᱤᱫᱴᱟᱝ, ᱱᱚᱣᱟ ᱢᱤᱫᱴᱟᱝ ᱢᱮᱱᱟᱜᱼᱟ᱾ ᱮᱠᱤ ᱨᱚᱠᱚᱢ ᱥᱟᱭᱠᱳᱞᱚᱡᱤ ᱠᱟᱛᱷᱟ ᱞᱟᱹᱭ, ᱟᱛᱳ ᱨᱮᱱ ᱠᱤᱪᱷᱩ ᱜᱚᱜᱚ ᱦᱚᱲ, ᱵᱚᱭᱚᱥᱠᱚ ᱦᱚᱲ, ᱠᱚᱢ ᱵᱮᱥᱤ ᱱᱩᱠᱩ ᱠᱚ ᱵᱟᱲᱟᱭ ᱛᱟᱦᱮᱸᱫ ᱡᱮ ᱱᱩᱠᱩ ᱫᱚᱠᱚ ᱵᱤᱞᱤᱵᱷ ᱛᱟᱦᱮᱸᱫ, ᱚᱱᱛᱚᱨ ᱠᱷᱚᱱ ᱠᱚ ᱯᱟᱹᱛᱭᱟᱹᱣ ᱛᱟᱦᱮᱸᱫ ᱡᱮ ᱟᱞᱮ ᱫᱚ ᱰᱟᱹᱱ ᱠᱟᱱᱟᱞᱮ᱾ ᱮᱵᱚᱝ ᱩᱱᱤᱭᱟᱜ ᱠᱟᱹᱴᱤᱡ ᱮᱵᱱᱚᱨᱢᱟᱞ ᱮᱠᱴᱤᱵᱷᱤᱴᱤᱥ, ᱦᱮᱸ ᱥᱮ? ᱱᱚᱨᱢᱟᱞ ᱟᱵᱚ ᱪᱮᱫ ᱵᱚᱱ ᱛᱟᱦᱮᱱᱟ? ᱮᱵᱱᱚᱨᱢᱟᱞ ᱮᱠᱴᱤᱵᱷᱤᱴᱤ ᱫᱚ ᱞᱟᱹᱭ ᱜᱟᱱᱚᱜᱼᱟ ᱥᱮ ᱵᱟᱝ? ᱦᱮᱸ᱾ ᱱᱚᱣᱟ ᱫᱚ ᱮᱵᱱᱚᱨᱢᱟᱞ ᱦᱚᱸ ᱯᱩᱨᱟᱹᱯᱩᱨᱤ ᱠᱟᱱᱟ ᱥᱮ ᱵᱟᱝ? ᱡᱮᱢᱚᱱ ᱱᱤᱛᱚᱜ ᱡᱮᱢᱚᱱ ᱯᱚᱞᱤᱴᱤᱠᱟᱞᱤ ᱱᱤᱛᱚᱜ ᱪᱮᱫ ᱞᱮᱠᱟ ᱠᱚ ᱠᱚᱨᱟᱣ ᱮᱫᱟ? ᱡᱮ ᱱᱮᱛᱟ ᱟᱛᱳ ᱨᱮ ᱢᱤᱫᱴᱟᱝ ᱠᱚᱢ ᱵᱚᱭᱮᱥᱤ, ᱢᱟᱱᱮ ᱠᱚᱢ ᱵᱚᱭᱮᱥ ᱢᱟ 28-29 ᱤᱭᱟᱹᱭᱮᱱᱟᱭ, ᱩᱱᱤ ᱦᱚᱴᱟᱛ ᱠᱚᱨᱮ ᱢᱤᱫᱴᱟᱝ ᱠᱚᱲᱟ ᱜᱤᱫᱽᱨᱟᱹ, ᱠᱩᱲᱤ ᱜᱤᱫᱽᱨᱟᱹ, ᱡᱟᱦᱟᱸᱭ ᱠᱚᱲᱟ ᱜᱤᱫᱽᱨᱟᱹ ᱵᱮᱥᱤᱨ ᱵᱷᱟᱜᱽ ᱠᱷᱮᱛᱨᱮ, ᱦᱚᱴᱟᱛ ᱠᱚᱨᱮ ᱪᱮᱫ ᱠᱷᱚᱡᱟ? ᱡᱮ ᱟᱛᱳ ᱨᱮᱱ ᱦᱚᱲ ᱤᱧ ᱯᱟᱛᱛᱟ ᱠᱚ ᱤᱢᱟᱹᱧ ᱢᱟ, ᱤᱧ ᱠᱚ ᱡᱚᱦᱟᱨᱟᱹᱧ ᱢᱟ, ᱡᱷᱚᱛᱚ ᱦᱚᱲ ᱤᱧ ᱠᱚ ᱵᱚᱛᱚᱨᱟᱹᱧ ᱢᱟ᱾ ᱮᱭ ᱠᱟᱛᱮ ᱢᱤᱫᱴᱟᱝ ᱯᱚᱞᱤᱴᱤᱠᱟᱞ ᱫᱚᱞ ᱨᱮ ᱢᱚᱴᱟᱢᱩᱴᱤ ᱢᱮᱥᱟᱜ ᱠᱟᱱᱟᱭ, ᱫᱤᱠᱩ ᱯᱚᱞᱤᱴᱤᱠᱟᱞ ᱫᱚᱞ ᱨᱮ, ᱮᱵᱚᱝ ᱢᱤᱫᱴᱟᱝ ᱱᱮᱛᱟ ᱨᱮᱱᱟᱜ ᱢᱤᱫᱴᱟᱝ ᱵᱷᱟᱵᱽ ᱫᱷᱟᱨᱟ ᱩᱫᱩᱜ ᱫᱟ, ᱱᱮᱛᱟ ᱞᱮᱠᱟ ᱛᱳᱭᱨᱤᱜ ᱠᱟᱱᱟ᱾ ᱛᱚᱠᱷᱚᱱᱠᱟᱨ ᱫᱤᱱᱮ ᱛᱚ ᱛᱚᱠᱷᱚᱱ ᱟᱵᱚ ᱥᱟᱱᱛᱟᱲ ᱡᱟᱦᱟᱸᱭ ᱠᱟᱱᱟ ᱵᱚᱱ ᱟᱹᱫᱤᱵᱟᱹᱥᱤ, ᱟᱵᱚ ᱛᱚ ᱫᱤᱠᱩ ᱯᱚᱞᱤᱴᱤᱠᱟᱞ ᱯᱟᱨᱴᱤ ᱫᱚ ᱵᱟᱝ ᱛᱟᱦᱮᱸ ᱠᱟᱱᱟ, ᱟᱵᱚ ᱦᱚᱸ ᱯᱚᱞᱤᱴᱤᱠᱟᱞ ᱯᱟᱨᱴᱤ ᱠᱚᱱᱥᱮᱯᱴ ᱵᱟᱝ ᱛᱟᱦᱮᱸ ᱠᱟᱱᱟ᱾ ᱯᱟᱨᱴᱤ ᱠᱚᱱᱥᱮᱯᱴ ᱫᱚ ᱚᱱᱮᱠ ᱯᱚᱨᱮ ᱦᱮᱡ ᱠᱟᱱᱟ᱾ ᱛᱟᱦᱞᱮ ᱛᱚᱠᱷᱚᱱᱠᱟᱨ ᱫᱤᱱᱮ ᱡᱚᱠᱷᱚᱱ ᱯᱟᱨᱴᱤ ᱵᱟᱝ ᱛᱟᱦᱮᱸ ᱠᱟᱱᱟ, ᱥᱮᱭ ᱟᱢᱚᱞᱮ ᱟᱛᱳ ᱨᱮᱱ ᱢᱤᱫ ᱥᱨᱮᱱᱤᱨ ᱦᱚᱲ ᱫᱚ ᱱᱩᱠᱩ ᱫᱚ ᱱᱚᱣᱟ ᱢᱤᱫᱴᱟᱝ ᱠᱟᱞᱪᱟᱨ ᱠᱚ ᱠᱚᱨᱟᱣ ᱛᱟᱦᱮᱸᱫ, ᱢᱚᱴᱟᱢᱩᱴᱤ ᱰᱟᱹᱱ ᱨᱮᱱᱟᱜ ᱢᱤᱫᱴᱟᱝ, ᱢᱟᱱᱮ ᱡᱟᱥᱴ ᱢᱟᱱᱮ ᱪᱮᱫ ᱠᱚ ᱢᱮᱛᱟᱜᱼᱟ, ᱚᱱᱮᱠᱴᱟ ᱯᱨᱮᱠᱴᱤᱥ ᱞᱮᱠᱟ ᱟᱨᱠᱤ᱾ ᱢᱤᱫᱴᱟᱝ ᱤᱧ ᱡᱩᱫᱤ 90% ᱤᱧ ᱞᱟᱹᱭᱟᱹᱧ, ᱰᱟᱹᱱ ᱫᱚ ᱦᱩᱭᱩᱜ ᱠᱟᱱᱟ ᱠᱚ ᱢᱟᱱᱮ ᱤᱭᱟᱹ ᱛᱚᱛᱚ ᱰᱟᱹᱱ, ᱢᱟᱱᱮ ᱥᱳᱥᱤᱭᱳ ᱯᱚᱞᱤᱴᱤᱠᱟᱞ, ᱢᱟᱱᱮ ᱨᱟᱡᱽᱱᱳᱭᱛᱤᱠ ᱥᱟᱢᱟᱡᱤᱠ ᱯᱚᱨᱤᱥᱛᱷᱤᱛᱤ ᱰᱟᱹᱱ᱾ ᱵᱟᱹᱠᱤ ᱡᱟᱦᱟᱸᱭ 10%, ᱱᱩᱠᱩ ᱫᱚ ᱠᱤᱱᱛᱩ ᱚᱱᱛᱚᱨ ᱠᱷᱚᱱ ᱠᱚ ᱵᱤᱞᱤᱵᱷ ᱛᱟᱦᱮᱱ, ᱟᱠᱚ ᱦᱚᱸᱠᱚ ᱵᱤᱞᱤᱵᱷ ᱛᱟᱦᱮᱱ ᱰᱟᱹᱱ ᱠᱟᱱᱟ ᱠᱚ, ᱟᱨ ᱦᱩᱭᱩᱜ ᱠᱟᱱᱟ ᱥᱚᱢᱟᱡᱮᱨ ᱪᱳᱠᱷᱮ ᱦᱚᱸ ᱱᱩᱠᱩ ᱫᱚ ᱢᱤᱫᱴᱟᱝ ᱰᱟᱹᱱ ᱨᱮᱱᱟᱜ ᱢᱤᱫᱴᱟᱝ ᱢᱟᱱᱮ ᱤᱭᱟᱹ ᱠᱚ ᱠᱚᱨᱟᱣ ᱛᱟᱦᱮᱸᱫ, ᱢᱟᱱᱮ ᱯᱨᱮᱠᱴᱤᱥ ᱠᱚ ᱠᱚᱨᱟᱣ ᱛᱟᱦᱮᱸᱫ᱾ ᱟᱪᱪᱷᱟ, ᱟᱪᱪᱷᱟ᱾ ᱮᱨᱯᱚᱨ ᱡᱮᱢᱚᱱᱤᱧ ᱞᱟᱹᱭᱫᱟ, ᱥᱚᱦᱚᱡ ᱩᱫᱟᱦᱚᱨᱚᱱ ᱤᱧ ᱞᱟᱹᱭᱫᱟ ᱡᱮ ᱟᱵᱚ ᱡᱮᱢᱚᱱ ᱯᱷᱩᱴᱵᱚᱞ ᱵᱚᱱ ᱠᱷᱮᱞ ᱠᱟᱱᱟ᱾ ᱦᱮᱸ᱾ ᱟᱨ ᱯᱷᱩᱴᱵᱚᱞ ᱵᱚᱱ ᱠᱷᱮᱞ ᱠᱟᱫᱟ ᱛᱚ, ᱡᱚᱛᱚ ᱠᱚᱢ ᱵᱮᱥᱤ ᱵᱚᱱ ᱠᱷᱮᱞ ᱠᱟᱫᱟ᱾ ᱦᱮᱸ᱾ ᱮᱨᱯᱚᱨ ᱡᱟᱦᱟᱸᱭ ᱯᱷᱩᱴᱵᱚᱞᱮ ᱠᱷᱮᱞ ᱠᱟᱫᱟ, ᱩᱱᱤ ᱫᱚ ᱢᱚᱴᱟᱢᱩᱴᱤ ᱯᱷᱩᱴᱵᱚᱞ ᱨᱮᱱᱟᱜ ᱢᱤᱫᱴᱟᱝ ᱢᱚᱡᱟᱭ ᱧᱮᱞ ᱠᱟᱫᱟ, ᱯᱷᱩᱴᱵᱚᱞ ᱨᱮᱱᱟᱜ ᱟᱹᱰᱤ ᱢᱤᱫᱴᱟᱝ ᱢᱟᱱᱮ ᱤᱭᱟᱹ ᱢᱮᱱᱟᱜᱼᱟ, ᱢᱟᱱᱮ ᱠᱷᱮᱞ ᱨᱮ ᱢᱤᱫᱴᱟᱝ ᱪᱮᱫ ᱠᱚ ᱢᱮᱛᱟᱜᱼᱟ, ᱤᱱᱴᱟᱨᱮᱥᱴ ᱢᱮᱱᱟᱜᱼᱟ, ᱮᱵᱚᱝ ᱱᱚᱣᱟ ᱢᱤᱫᱴᱟᱝ ᱮᱰᱤᱠᱥᱚᱱ ᱛᱳᱭᱨᱤᱜᱼᱟ᱾ ᱦᱮᱸ᱾ ᱡᱮ ᱯᱷᱩᱴᱵᱚᱞ ᱡᱩᱫᱤ ᱠᱷᱮᱞ ᱵᱟᱭ ᱠᱷᱮᱞᱟ, ᱢᱟᱴᱷ ᱨᱮ ᱵᱟᱢ ᱪᱟᱞᱟᱣ ᱦᱚᱪᱚᱣᱟᱭᱟ, ᱛᱟᱦᱞᱮ ᱩᱱᱤ ᱫᱚ ᱵᱟᱭ ᱛᱟᱦᱮᱸ ᱫᱟᱲᱮᱭᱟᱜᱼᱟ᱾ ᱵᱟᱭ ᱛᱟᱦᱮᱸ ᱫᱟᱲᱮᱭᱟᱜᱼᱟ᱾ ᱰᱟᱹᱱ ᱦᱚᱸ ᱢᱤᱫᱴᱟᱝ one type of practice game ᱠᱟᱱᱟ, ᱠᱷᱮᱞ᱾ ᱟᱪᱪᱷᱟ᱾ ᱢᱤᱫᱴᱟᱝ ᱥᱚᱢᱚᱭ ᱛᱟᱦᱮᱸ ᱠᱟᱱᱟ, ᱡᱚᱠᱷᱚᱱ ᱟᱛᱳ ᱫᱤᱥᱚᱢ ᱨᱮ, ᱟᱡ ᱛᱷᱮᱠᱮ ᱡᱩᱫᱤ 50 ᱵᱚᱪᱷᱚᱨ ᱞᱟᱦᱟᱢ ᱪᱟᱞᱟᱜᱼᱟ ᱵᱮᱠ ᱨᱮ, ᱡᱚᱠᱷᱚᱱ ᱟᱛᱳ ᱫᱤᱥᱚᱢ ᱨᱮ ᱤᱞᱮᱠᱴᱨᱤᱠ ᱵᱟᱝ ᱦᱮᱡ ᱠᱟᱱᱟ, ᱵᱮᱥᱤᱨ ᱵᱷᱟᱜᱽ ᱥᱟᱱᱛᱟᱲ ᱟᱛᱳ ᱨᱮ, ᱢᱮᱠᱥᱤᱢᱟᱢ ᱥᱟᱱᱛᱟᱲ ᱟᱛᱳ ᱠᱚᱨᱮ ᱜᱮ ᱵᱩᱨᱩ ᱨᱮᱱᱟᱜ ᱫᱷᱟᱨᱮ ᱠᱚᱨᱮ, ᱡᱟᱦᱟᱸ ᱠᱚᱨᱮ ᱡᱚᱱᱚᱜᱚᱱ ᱢᱟᱱᱮ ᱦᱚᱲ ᱠᱚ ᱵᱟᱠᱚ ᱪᱟᱞᱟᱣ ᱫᱟᱲᱮᱭᱟᱜ ᱛᱟᱦᱮᱸᱫ, ᱤᱱᱠᱟᱹᱱ ᱡᱟᱭᱜᱟ ᱨᱮ ᱚᱢᱟᱵᱚᱥᱥᱟ ᱧᱤᱫᱟᱹ ᱨᱮ ᱢᱤᱫᱴᱟᱝ ᱜᱨᱩᱯ ᱚᱯᱷ ᱦᱚᱲ, ᱡᱟᱦᱟᱸ ᱦᱩᱭᱩᱜ ᱠᱟᱱᱟ ᱠᱚ 8-10 ᱡᱚᱱᱟᱜ ᱢᱤᱫᱴᱟᱝ ᱴᱤᱢ ᱦᱩᱭᱩᱜ ᱛᱟᱦᱮᱸᱫ, ᱟᱪᱪᱷᱟ᱾ 7 ᱛᱷᱮᱠᱮ 10 ᱡᱚᱱᱟᱜ ᱢᱤᱫᱴᱟᱝ ᱴᱤᱢ, ᱡᱟᱦᱟᱸ ᱨᱮ ᱢᱤᱫᱴᱟᱝ ᱜᱚᱜᱚ ᱦᱚᱲ ᱠᱚᱠᱚ ᱛᱟᱦᱮᱱᱟ, ᱠᱩᱲᱤ ᱦᱚᱯᱚᱱ ᱦᱚᱭᱛᱳ ᱵᱤᱵᱷᱤᱱᱱᱚ ᱵᱷᱮᱨᱟᱭᱴᱤ ᱨᱮ, ᱚᱠᱚᱭ 16 ᱵᱚᱪᱷᱚᱨ ᱛᱟᱦᱮᱱᱟ, ᱚᱠᱚᱭ 80 ᱵᱚᱪᱷᱚᱨ ᱨᱮᱱ ᱦᱚᱸ ᱛᱟᱦᱮᱱᱟ, 70 ᱵᱚᱪᱷᱚᱨ ᱵᱩᱰᱷᱤ ᱛᱟᱦᱮᱱᱟ, ᱮᱵᱚᱝ ᱢᱚᱴᱟᱢᱩᱴᱤ ᱵᱮᱥᱤᱨ ᱵᱷᱟᱜᱽ ᱠᱷᱮᱛᱨᱮ ᱩᱱᱠᱩ ᱥᱟᱝ ᱥᱮᱛᱟ, ᱤᱵᱷᱮᱱ ᱵᱤᱨ ᱨᱮᱱ ᱡᱤᱵᱽ ᱡᱚᱱᱛᱩ ᱦᱚᱸ ᱯᱚᱨᱡᱚᱱᱛᱚ ᱠᱚ ᱛᱟᱦᱮᱱ ᱛᱟᱦᱮᱸᱫ ᱱᱚᱝᱠᱟ᱾ ᱦᱮᱸ, ᱟᱪᱪᱷᱟ᱾ ᱛᱚ ᱟᱵᱚ ᱡᱮᱢᱚᱱ ᱛᱟᱨᱟᱥᱤᱧ ᱜᱟᱱ ᱥᱮ ᱯᱷᱩᱴᱵᱚᱞ ᱠᱷᱮᱞ ᱦᱩᱭᱩᱜ ᱛᱟᱦᱮᱸᱫ, ᱠᱚᱢ ᱵᱚᱭᱮᱥ ᱨᱮᱱ ᱛᱟᱨᱟᱥᱤᱧ ᱜᱟᱱ ᱥᱮ ᱯᱷᱩᱴᱵᱚᱞ ᱠᱷᱮᱞ ᱪᱟᱞᱟᱣ ᱛᱟᱦᱮᱸᱫ, ᱦᱮᱸ, ᱱᱮᱥᱟ ᱵᱟᱝ ᱪᱟᱞᱟᱣ ᱞᱮᱱᱠᱷᱟᱱ ᱵᱟᱝ ᱛᱟᱦᱮᱸ ᱜᱟᱱᱚᱜᱼᱟ᱾ Addiction, addiction. Addiction. ᱦᱮᱸ, ᱦᱮᱸ᱾ ᱰᱟᱹᱱ ᱦᱚᱸ ᱢᱤᱫᱴᱟᱝ ᱱᱚᱝᱠᱟ ᱜᱮ ᱛᱟᱦᱮᱸ ᱠᱟᱱᱟ ᱮᱰᱤᱠᱥᱮᱱ, ᱡᱮ ᱩᱱᱤ ᱦᱩᱭᱩᱜ ᱠᱟᱱᱟ ᱚᱢᱟᱵᱚᱥᱭᱟ ᱨᱮᱱᱟᱜ ᱚᱱᱟ ᱥᱚᱢᱚᱭ ᱨᱮ ᱡᱩᱫᱤ ᱚᱱᱟ ᱡᱟᱭᱜᱟ ᱨᱮ ᱵᱟᱭ ᱪᱟᱞᱟᱜᱼᱟ, ᱛᱟᱦᱚᱞᱮ ᱠᱤᱱᱛᱩ ᱩᱱᱤ ᱠᱳᱱᱳ ᱚᱵᱚᱥᱛᱷᱟ ᱵᱟᱭ ᱛᱟᱦᱮᱸ ᱫᱟᱲᱮᱭᱟᱜᱼᱟ᱾ ᱵᱟᱭ ᱛᱟᱦᱮᱸ ᱫᱟᱲᱮᱭᱟᱜᱼᱟ᱾ ᱮᱵᱚᱝ ᱟᱪᱪᱷᱟ, ᱚᱸᱰᱮ ᱪᱮᱫ ᱮᱠᱴᱤᱵᱷᱤᱴᱤᱥ ᱠᱚ ᱦᱩᱭᱩᱜ ᱛᱟᱠᱚ ᱛᱟᱦᱮᱸᱫ? ᱚᱸᱰᱮ ᱩᱱᱠᱩᱣᱟᱜ ᱵᱮᱥᱤᱠᱟᱞᱤ ᱡᱟᱦᱟᱸ ᱮᱠᱴᱤᱵᱷᱤᱴᱤ ᱡᱟᱦᱟᱸ ᱠᱚ ᱠᱚᱨᱟᱣ ᱛᱟᱦᱮᱸᱱᱟ ᱚᱸᱰᱮ ᱫᱚ, ᱚᱸᱰᱮ ᱫᱚ ᱦᱩᱭᱩᱜ ᱠᱟᱱᱟ ᱠᱤᱪᱷᱩ ᱢᱮᱰᱤᱥᱤᱱᱟᱞ ᱯᱨᱮᱠᱴᱤᱥ ᱵᱚᱞᱛᱮ ᱜᱮᱞᱮ ᱩᱱᱠᱩᱣᱟᱜ ᱯᱷᱟᱥᱴ ᱯᱟᱨᱴᱮ, ᱡᱚᱫᱤᱭᱳ ᱰᱟᱹᱱ ᱥᱚᱨᱟᱥᱚᱨᱤ ᱤᱧ ᱫᱚ ᱵᱟᱹᱧ ᱧᱮᱞ ᱟᱠᱟᱫ ᱠᱚᱣᱟ, ᱛᱚᱵᱮ ᱟᱹᱰᱤ ᱦᱚᱲ ᱜᱮ ᱰᱟᱹᱱ ᱠᱚ ᱧᱮᱞ ᱠᱮᱫ ᱠᱚᱣᱟ, ᱫᱟᱹᱵᱤ ᱠᱟᱫᱟ ᱠᱚ, ᱩᱱᱠᱩ ᱥᱟᱶ ᱟᱹᱰᱤ ᱦᱚᱲ ᱥᱟᱶ ᱤᱧ ᱜᱚᱞᱯᱚ ᱠᱟᱫᱟ᱾ ᱡᱟᱦᱟᱸᱭ ᱠᱚ ᱫᱟᱹᱵᱤ ᱠᱟᱫᱟ ᱱᱩᱠᱩ ᱦᱚᱸ ᱢᱟᱱᱮ ᱪᱮᱫ ᱠᱚ ᱢᱮᱛᱟᱜᱼᱟ, ᱩᱲᱤ ᱜᱤᱲᱤ ᱵᱟᱝ ᱜᱟᱱᱚᱜᱼᱟ ᱡᱮ ᱵᱟᱝ, ᱱᱚᱣᱟ ᱦᱚᱸ ᱮᱲᱮ ᱠᱟᱛᱷᱟᱢ ᱞᱟᱹᱭ ᱠᱮᱫᱟ, ᱱᱚᱣᱟ ᱦᱚᱸ ᱵᱟᱝ ᱠᱟᱱᱟ᱾ ᱟᱨ ᱡᱟᱦᱟᱸᱭ ᱵᱟᱭ ᱧᱮᱞ ᱠᱟᱫᱮ ᱵᱟᱭ ᱯᱟᱹᱛᱭᱟᱹᱜᱼᱟ, ᱩᱱᱤ ᱦᱚᱸ ᱱᱚᱣᱟ ᱦᱚᱸ ᱵᱟᱝ ᱠᱟᱱᱟ᱾ ᱱᱚᱣᱟ ᱨᱮᱱᱟᱜ ᱵᱟᱱᱟᱨ ᱜᱮ ᱴᱷᱤᱠ ᱠᱟᱱᱟ᱾ ᱡᱟᱦᱟᱸᱭ ᱵᱟᱭ ᱧᱮᱞ ᱠᱟᱫᱮ ᱱᱩᱭ ᱦᱚᱸ ᱡᱮᱢᱚᱱ ᱞᱟᱹᱭ ᱫᱟ ᱰᱟᱹᱱ ᱵᱟᱹᱱᱩᱜ ᱠᱚᱣᱟ, ᱚᱱᱠᱟᱱ ᱰᱟᱹᱱ ᱵᱟᱹᱱᱩᱜ ᱠᱚᱣᱟ ᱡᱟᱦᱟᱸᱭ ᱰᱟᱹᱱ ᱮ ᱞᱟᱹᱭ ᱦᱚᱪᱚᱭᱮᱫᱟ᱾ ᱟᱨ ᱡᱟᱦᱟᱸᱭ ᱧᱮᱞ ᱠᱟᱫᱮᱭᱟ, ᱩᱱᱤ ᱫᱚ ᱰᱟᱹᱱ ᱧᱮᱞ ᱠᱟᱫ ᱠᱚᱣᱟ, ᱡᱟᱦᱟᱸᱭ ᱫᱚ ᱰᱟᱹᱱ ᱠᱚ ᱯᱨᱮᱠᱴᱤᱥ ᱫᱟ᱾ ᱪᱮᱫ ᱠᱚ ᱯᱨᱮᱠᱴᱤᱥ ᱛᱟᱦᱮᱸᱫ? ᱟᱞᱮᱭᱟᱜ ᱢᱚᱴᱟᱢᱩᱴᱤ ᱟᱹᱰᱤ ᱩᱛᱟᱹᱨ ᱟᱞᱮ ᱢᱮᱰᱤᱥᱤᱱᱟᱞ, ᱡᱮᱦᱮᱛᱩ ᱟᱹᱰᱤ ᱩᱛᱟᱹᱨ ᱢᱮᱰᱤᱥᱤᱱ ᱥᱟᱝ ᱨᱤᱞᱮᱴᱮᱰ ᱠᱟᱱᱟᱞᱮ, ᱡᱚᱛᱚ ᱠᱷᱚᱱ ᱵᱤᱯᱚᱫᱽᱡᱚᱱᱚᱠ ᱢᱮᱰᱤᱥᱤᱱ ᱦᱩᱭᱩᱜ ᱠᱟᱱᱟ ᱡᱟᱦᱟᱸ, ᱱᱚᱣᱟ ᱫᱚ ᱦᱩᱭᱩᱜ ᱠᱟᱱᱟ ᱦᱟᱨᱵᱟᱞ ᱢᱮᱰᱤᱥᱤᱱ, ᱠᱤᱝᱵᱟ ᱦᱩᱭᱩᱜ ᱠᱟᱱᱟ ᱡᱟᱦᱟᱸ ᱫᱟᱨᱮ ᱠᱷᱚᱱ ᱡᱟᱦᱟᱸ ᱨᱟᱱ ᱠᱚ ᱦᱩᱭᱩᱜᱼᱟ᱾ ᱟᱪᱪᱷᱟ᱾ ᱡᱚᱛᱚ ᱠᱷᱚᱱ ᱢᱟᱱᱮ ᱪᱮᱫ ᱠᱚ ᱢᱮᱛᱟᱜᱼᱟ, ᱟᱵᱚᱣᱟᱜ ᱮᱢᱱᱤ ᱢᱟᱱᱮ ᱠᱮᱢᱤᱠᱮᱞ ᱯᱚᱭᱡᱚᱱ, ᱠᱮᱢᱤᱠᱮᱞ ᱯᱚᱭᱡᱚᱱ ᱫᱚ ᱡᱚᱛᱚ ᱵᱚᱱ ᱵᱟᱲᱟᱭᱟ ᱥᱟᱭᱱᱟᱭᱤᱰ ᱦᱩᱭᱩᱜ ᱠᱟᱱᱟ ᱥᱚᱵᱪᱮᱭᱮ ᱵᱤᱥᱟᱠᱛᱚ᱾ ᱦᱮᱸ, ᱦᱮᱸ᱾ ᱡᱩᱫᱤ ᱢᱚᱪᱟ ᱨᱮ ᱮᱢ ᱞᱮᱠᱷᱟᱱ ᱜᱮ ᱜᱩᱡᱩᱜ ᱟᱠᱚ, ᱩᱜᱽᱨᱚᱯᱚᱱᱛᱷᱤ ᱠᱚ ᱵᱟᱲᱟᱭᱟᱵᱚᱱ, ᱥᱟᱭᱱᱟᱭᱤᱰ ᱫᱚ ᱡᱚᱢ ᱠᱷᱟᱱ ᱥᱮ ᱜᱩᱡᱩᱜ ᱟᱠᱚ᱾ ᱥᱚᱸᱜᱮ ᱥᱚᱸᱜᱮ ᱜᱚᱡ᱾ ᱥᱚᱸᱜᱮ ᱥᱚᱸᱜᱮ ᱜᱩᱡᱩᱜ ᱟᱠᱚ᱾ ᱱᱚᱣᱟ ᱫᱚ ᱠᱮᱢᱤᱠᱮᱞ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱢᱤᱫᱴᱟᱝ ᱚᱣᱟᱱ ᱴᱟᱭᱤᱯ ᱚᱯᱷ ᱠᱮᱢᱤᱠᱮᱞ ᱤᱭᱟᱹ ᱠᱟᱱᱟ, ᱯᱚᱭᱡᱚᱱ ᱠᱟᱱᱟ᱾ ᱱᱚᱣᱟ ᱠᱷᱚᱱ ᱫᱚ ᱟᱢ ᱦᱚᱲᱮᱢ ᱵᱟᱧᱪᱟᱣ ᱫᱟᱲᱮᱭᱟᱭᱟ, ᱡᱩᱫᱤ ᱟᱢ ᱩᱯᱚᱡᱩᱠᱛᱚ ᱥᱚᱢᱚᱭᱮᱢ ᱧᱟᱢᱟ᱾ ᱱᱚᱣᱟ ᱨᱮᱱᱟᱜ ᱮᱱᱴᱤᱰᱳᱴ ᱢᱮᱱᱟᱜᱼᱟ᱾ ᱦᱮᱸ᱾ ᱠᱤᱱᱛᱩ ᱦᱟᱨᱵᱟᱞ ᱢᱮᱰᱤᱥᱤᱱ, ᱢᱟᱱᱮ ᱫᱟᱨᱮ ᱱᱟᱹᱲᱤ ᱨᱮᱦᱮᱫ ᱡᱟᱦᱟᱸ ᱠᱚ ᱦᱩᱭᱩᱜᱼᱟ, ᱱᱚᱣᱟ ᱠᱷᱚᱱ ᱡᱟᱦᱟᱸ ᱵᱤᱥ ᱛᱳᱭᱨᱤᱜᱼᱟ, ᱱᱚᱣᱟ ᱠᱚᱨᱮᱱᱟᱜ ᱫᱚ ᱵᱟᱡᱟᱨ ᱨᱮ ᱠᱳᱱᱳ ᱮᱱᱴᱤ ᱤᱱᱡᱮᱠᱥᱚᱱ, ᱮᱱᱴᱤᱰᱳᱴ ᱪᱮᱫ ᱜᱮ ᱵᱟᱹᱱᱩᱜᱼᱟ᱾ ᱟᱪᱪᱷᱟ᱾ ᱱᱚᱣᱟ ᱠᱷᱚᱱ ᱵᱟᱧᱪᱟᱣ ᱫᱚ ᱟᱹᱰᱤ ᱜᱮ ᱴᱟᱯ ᱜᱮᱭᱟ᱾ ᱟᱪᱪᱷᱟ, ᱟᱪᱪᱷᱟ᱾ ᱡᱟᱨ ᱡᱚᱱᱱᱮ ᱛᱮ ᱡᱟᱦᱟᱸᱭ ᱠᱚ ᱰᱟᱹᱱ ᱠᱚ ᱯᱨᱮᱠᱴᱤᱥ ᱛᱟᱦᱮᱸᱫ, ᱱᱩᱠᱩ ᱫᱚ ᱢᱚᱴᱟᱢᱩᱴᱤ ᱩᱱᱠᱩᱣᱟᱜ ᱯᱨᱚᱛᱷᱚᱢ ᱠᱷᱚᱱ ᱜᱮ ᱢᱤᱫᱴᱟᱝ ᱴᱟᱨᱜᱮᱴ ᱛᱟᱦᱮᱸ ᱠᱟᱱ ᱛᱟᱠᱚᱣᱟ ᱡᱮ ᱤᱧ ᱫᱚ ᱚᱱᱟ ᱟᱛᱳ ᱨᱮ ᱢᱚᱴᱟᱢᱩᱴᱤ ᱤᱧ ᱜᱮ ᱦᱩᱭᱩᱜ ᱤᱧ ᱥᱚᱨᱵᱚᱥᱮᱨᱟ, ᱡᱷᱚᱛᱚ ᱠᱚ ᱤᱧ ᱠᱚ ᱵᱚᱛᱚᱨᱟᱹᱧᱟ, ᱤᱧ ᱪᱮᱛᱟᱱ ᱨᱮ ᱢᱤᱫᱴᱟᱝ ᱦᱚᱲᱟᱜ ᱵᱷᱚᱠᱛᱤ ᱦᱩᱭᱩᱜᱼᱟ, ᱮᱵᱚᱝ ᱤᱧ ᱡᱟᱧ ᱞᱟᱹᱭᱟ ᱱᱚᱣᱟ ᱠᱚ ᱟᱸᱡᱚᱢᱟ, ᱱᱚᱜᱼᱚ ᱱᱟ ᱢᱤᱫᱴᱟᱝ ᱥᱩᱯᱤᱨᱤᱭᱚᱨᱤᱴᱤ ᱠᱚᱢᱯᱞᱮᱠᱥ ᱛᱮ ᱥᱚᱵ ᱥᱚᱢᱚᱭ ᱠᱚ ᱵᱷᱩᱜᱟᱹᱜ ᱟᱠᱚ᱾ ᱟᱵᱚ ᱡᱮᱢᱚᱱ ᱟᱛᱳ ᱨᱮ ᱠᱚᱲᱟ ᱜᱤᱫᱽᱨᱟᱹ ᱵᱮᱠᱟᱨ ᱠᱚ, ᱤᱱᱯᱷᱤᱨᱤᱭᱚᱨᱤᱴᱤ ᱠᱚᱢᱯᱞᱮᱠᱥ, ᱤᱧ ᱫᱚ ᱪᱟᱹᱠᱨᱤ ᱵᱟᱹᱱᱩᱜᱼᱟ, ᱪᱤᱠᱟᱹᱛᱤᱧ ᱡᱚᱢᱟᱹᱧ? ᱩᱱᱠᱩ ᱫᱚ ᱥᱩᱯᱤᱨᱤᱭᱚᱨᱤᱴᱤ ᱠᱚᱢᱯᱞᱮᱠᱥ, ᱡᱮ ᱤᱧ ᱫᱚ ᱢᱚᱴᱟᱢᱩᱴᱤ ᱟᱛᱳ ᱨᱮᱱ ᱤᱭᱟᱹ ᱠᱟᱹᱱᱟᱹᱧ, ᱵᱚᱥ ᱠᱟᱹᱱᱟᱹᱧ, ᱤᱧ ᱫᱚ ᱠᱷᱟᱹᱛᱤᱨᱤᱧ ᱯᱮ, ᱵᱟᱠᱷᱟᱱ ᱫᱚᱢ ᱜᱩᱡᱩᱜᱼᱟ᱾ ᱱᱤᱭᱟᱹ ᱠᱷᱚᱱ ᱩᱱᱠᱩ ᱯᱷᱟᱥᱴ ᱯᱟᱨᱴ ᱨᱮ ᱡᱟᱦᱟᱸ ᱠᱚ ᱠᱚᱨᱟᱣ ᱛᱟᱦᱮᱸᱫ, ᱠᱤᱪᱷᱩ ᱢᱮᱰᱤᱥᱤᱱ ᱨᱮᱱᱟᱜ ᱪᱚᱨᱪᱟ, ᱡᱮᱢᱚᱱ ᱦᱩᱭᱩᱜ ᱠᱟᱱᱟ ᱪᱮᱫ ᱞᱮᱠᱟ, ᱡᱮᱢᱚᱱ ᱠᱤᱪᱷᱩ ᱠᱤᱪᱷᱩ ᱫᱟᱨᱮ ᱢᱮᱱᱟᱜᱼᱟ, ᱱᱚᱣᱟ ᱠᱚᱨᱮ ᱵᱟᱝᱞᱟ ᱥᱟᱱᱛᱟᱲᱤ ᱧᱩᱛᱩᱢ ᱪᱮᱫ ᱠᱚ ᱞᱟᱹᱭ ᱵᱟᱹᱧ ᱞᱟᱹᱭ ᱫᱟᱲᱮᱭᱟᱜ ᱠᱟᱱᱟ, ᱦᱚᱨᱥ ᱨᱮᱰᱤᱥ, ᱟᱪᱪᱷᱟ᱾ ᱮᱠᱳᱱᱟᱭᱤᱴ, ᱚᱱᱮᱠᱴᱟ ᱠᱩᱥᱞᱟᱹ, ᱥᱴᱟᱭᱥᱤᱱ ᱠᱩᱥᱞᱟᱹ, ᱚᱱᱠᱟ ᱠᱤᱪᱷᱩ ᱠᱤᱪᱷᱩ ᱟᱛᱳ ᱠᱚᱨᱮ ᱜᱮ ᱧᱟᱢᱚᱜᱼᱟ᱾ ᱦᱚᱨᱥ ᱨᱮᱰᱤᱥ ᱫᱟᱨᱮ ᱠᱚᱧ ᱩᱫᱩᱜ ᱫᱟᱲᱮᱭᱟᱢᱟ, ᱧᱩᱛᱩᱢ ᱫᱚ ᱵᱟᱹᱧ ᱞᱟᱹᱭ ᱫᱟᱲᱮᱭᱟᱜ ᱠᱟᱱᱟ, ᱨᱮᱦᱮᱫ ᱠᱟᱱᱟ ᱱᱚᱣᱟ ᱠᱚᱨᱮ᱾ ᱟᱪᱪᱷᱟ, ᱟᱪᱪᱷᱟ᱾ ᱠᱤ ᱥᱴᱟᱭᱥᱤᱱ ᱢᱟᱱᱮ ᱠᱩᱥᱞᱟᱹ ᱫᱟᱨᱮ, ᱛᱟᱨᱯᱚᱨ ᱦᱩᱭᱩᱜ ᱠᱟᱱᱟ ᱮᱠᱳᱱᱟᱭᱤᱴ, ᱱᱚᱜᱼᱚ ᱱᱚᱝᱠᱟᱱ ᱠᱤᱪᱷᱩ ᱠᱤᱪᱷᱩ ᱫᱟᱨᱮ ᱠᱚ ᱢᱮᱱᱟᱜᱼᱟ, ᱚᱱᱮᱠᱴᱟ ᱢᱩᱞᱟᱹ ᱞᱮᱠᱟ ᱧᱮᱞ ᱡᱚᱝ ᱛᱮ᱾ ᱚᱱᱟ ᱫᱟᱨᱮ ᱠᱚ, ᱱᱚᱣᱟ ᱨᱮᱱᱟᱜ ᱨᱮᱦᱮᱫ ᱡᱩᱫᱤ ᱢᱤᱫ ᱫᱷᱟᱣ ᱠᱟᱹᱴᱤᱡ ᱪᱩᱞᱩᱝ ᱮ ᱡᱚᱢ ᱦᱚᱪᱚᱭᱟ, ᱛᱟᱦᱚᱞᱮ ᱠᱷᱟᱱ ᱜᱮ ᱠᱤᱱᱛᱩ ᱩᱱᱤ ᱜᱩᱡᱩᱜᱼᱟᱭ᱾ ᱟᱫᱚ ᱱᱩᱠᱩ ᱫᱚᱠᱚ ᱪᱤᱠᱟᱹᱭ ᱛᱟᱦᱮᱸᱫ, ᱠᱤᱪᱷᱩ ᱠᱤᱪᱷᱩ ᱢᱟᱱᱮ ᱢᱮᱰᱤᱥᱤᱱ ᱨᱮᱱᱟᱜ ᱤᱭᱟᱹ ᱠᱚ ᱢᱮᱱᱟᱜᱼᱟ, ᱢᱟᱱᱮ ᱡᱚ ᱠᱚ ᱢᱮᱱᱟᱜᱼᱟ᱾ ᱦᱮᱸ, ᱛᱚ ᱱᱚᱜᱼᱚ ᱱᱟ ᱡᱚ, ᱱᱚᱣᱟ ᱨᱮᱦᱮᱫ, ᱱᱚᱜᱼᱚ ᱱᱟ ᱠᱚ ᱟᱛᱮ ᱠᱳᱱᱳ ᱥᱟᱢᱟᱱᱱᱚ ᱢᱤᱫᱴᱟᱝ ᱤᱭᱟᱹ ᱨᱮ ᱨᱮᱦᱮᱫ ᱠᱤᱝᱵᱟ ᱡᱟᱝ ᱦᱚᱭᱛᱳ ᱤᱭᱟᱹ ᱨᱮ ᱞᱚᱞᱚ ᱠᱮᱫᱟᱭ, ᱢᱟᱱᱮ ᱠᱳᱱᱳ ᱮᱠᱴᱟ ᱵᱟᱹᱴᱤ ᱨᱮ᱾ ᱵᱟᱹᱴᱤ ᱨᱮ, ᱮᱨᱯᱚᱨ ᱪᱷᱳᱴᱳ ᱢᱤᱫᱴᱟᱝ ᱥᱩᱭ, ᱦᱮᱸ᱾ ᱚᱱᱟ ᱨᱮ ᱡᱩᱫᱤ ᱚᱸᱰᱮ ᱚᱱᱟ ᱤᱭᱟᱹ ᱠᱟᱜᱼᱟᱭ, ᱢᱟᱱᱮ ᱚᱱᱮᱠᱴᱟ ᱱᱩᱠᱩ ᱟᱯᱷᱨᱤᱠᱟ ᱨᱮᱵᱚᱱ ᱧᱮᱞ ᱠᱮᱫ ᱠᱚᱣᱟ ᱡᱮ ᱚᱱᱟ ᱤᱭᱟᱹ ᱠᱷᱚᱱ ᱱᱩᱠᱩ ᱪᱮᱞᱮ ᱵᱞᱩ ᱰᱚᱴ ᱯᱷᱨᱚᱜ, ᱢᱟᱱᱮ ᱦᱮᱸᱫᱮ ᱱᱤᱞ ᱨᱚᱝ, ᱦᱮᱸ, ᱦᱮᱸ, ᱦᱮᱸ᱾ ᱤᱭᱟᱹ ᱠᱷᱚᱱ, ᱨᱚᱴᱮ ᱠᱷᱚᱱ ᱵᱤᱥ ᱞᱟᱜᱟᱣ ᱠᱟᱛᱮ ᱡᱮᱢᱚᱱ ᱛᱩᱧ ᱞᱮᱠᱷᱟᱱ ᱜᱩᱡᱩᱜᱼᱟ᱾ ᱛᱩᱧ ᱞᱮᱠᱷᱟᱱ ᱜᱩᱡᱩᱜᱼᱟ, ᱦᱮᱸ᱾ ᱚᱠᱚᱭᱟᱜ ᱵᱟᱧᱪᱟᱣ ᱥᱟᱫᱷ ᱵᱟᱹᱱᱩᱜᱼᱟ, ᱱᱚᱣᱟ ᱦᱚᱸ ᱚᱱᱠᱟᱱ ᱯᱚᱭᱡᱚᱱ ᱜᱮ ᱠᱟᱱᱟ ᱨᱮᱦᱮᱫ ᱠᱷᱚᱱ᱾ ᱟᱪᱪᱷᱟ᱾ ᱱᱚᱣᱟ ᱨᱮ ᱠᱟᱹᱴᱤᱡ ᱴᱟᱪ ᱟᱫᱟ, ᱮᱵᱚᱝ ᱚᱱᱟᱛᱮ ᱡᱟᱦᱟᱸᱭᱟᱜ ᱚᱲᱟᱜ ᱨᱮ ᱪᱟᱞᱟᱣ, ᱡᱟᱦᱟᱸᱭ ᱥᱟᱶ ᱛᱟᱯᱟᱢ ᱠᱟᱱᱟᱭ, ᱠᱷᱟᱹᱯᱟᱹᱨᱤ ᱠᱟᱱᱟᱭ, ᱢᱮᱨᱚᱢ ᱦᱚᱭᱛᱳ ᱠᱟᱹᱴᱤᱡ ᱪᱩᱞᱩᱝ ᱚᱱᱠᱟᱛᱮ ᱩᱱᱤ ᱥᱩᱭ ᱛᱮ ᱠᱟᱹᱴᱤᱡ ᱪᱩᱞᱩᱝ ᱯᱟᱹᱴᱤ ᱟᱫᱮᱭᱟ᱾ ᱦᱮᱸ, ᱦᱮᱸ᱾ ᱤᱱᱟᱹ ᱛᱮᱜᱮ ᱠᱤᱱᱛᱩ ᱥᱟᱯᱷᱤᱥᱤᱭᱮᱱᱴ ᱩᱱᱤ ᱢᱮᱨᱚᱢ ᱫᱚ ᱜᱚᱡ ᱩᱛᱟᱹᱨᱚᱜᱼᱟ᱾ ᱟᱪᱪᱷᱟ, ᱟᱪᱪᱷᱟ᱾ ᱤᱱᱟᱹ ᱫᱚ ᱠᱳᱱᱳ ᱢᱚᱱᱛᱨᱚ ᱦᱚᱸ ᱵᱟᱝ ᱞᱟᱜᱟᱜᱼᱟ᱾ ᱛᱟᱨ ᱢᱟᱱᱮ ᱱᱚᱣᱟ ᱫᱚ ᱥᱩᱯᱟᱨ ᱠᱳᱱᱳ ᱢᱤᱫᱴᱟᱝ ᱯᱟᱣᱟᱨ ᱢᱮᱱᱟᱜ ᱛᱟᱭᱟ, ᱚᱱᱠᱟᱱ ᱠᱤᱪᱷᱩ ᱫᱚ ᱵᱟᱝ᱾ ᱯᱟᱣᱟᱨ ᱫᱚ ᱵᱟᱹᱱᱩᱜᱼᱟ᱾ ᱯᱩᱨᱟᱹ ᱢᱮᱰᱤᱥᱤᱱ ᱜᱮ᱾ ᱢᱮᱰᱤᱥᱤᱱ᱾ ᱮᱵᱚᱝ ᱟᱵᱚ ᱫᱚ, ᱟᱪᱪᱷᱟ, ᱟᱪᱪᱷᱟ, ᱟᱪᱪᱷᱟ᱾ ᱯᱤ ᱳ ᱵᱳᱰᱤᱝ ᱵᱚᱱ ᱧᱮᱞ ᱠᱟᱫᱟ, ᱥᱟᱱᱛᱟᱞ ᱢᱮᱰᱤᱥᱤᱱ᱾ ᱦᱮᱸ, ᱥᱟᱱᱛᱟᱞ ᱢᱮᱰᱤᱥᱤᱱ ᱤᱫᱤ ᱠᱟᱛᱮ᱾ ᱟᱨᱦᱚᱸ ᱟᱹᱰᱤ ᱩᱛᱟᱹᱨ ᱨᱮᱦᱮᱫ ᱠᱚ ᱢᱮᱱᱟᱜᱼᱟ᱾ ᱛᱟᱨ ᱢᱚᱫᱽᱫᱷᱮ ᱱᱩᱠᱩ ᱫᱚ ᱠᱚᱢᱚᱱ ᱠᱚ ᱚᱱᱟ ᱱᱚᱣᱟ ᱢᱮᱰᱤᱥᱤᱱ ᱠᱚ ᱨᱮᱱᱟᱜ ᱪᱚᱨᱪᱟ ᱫᱚ ᱟᱹᱰᱤ ᱡᱳᱨ ᱠᱚ ᱵᱟᱲᱟᱭ ᱛᱟᱦᱮᱸᱫ᱾ ᱟᱪᱪᱷᱟ᱾ ᱡᱟᱨ ᱡᱚᱱᱱᱚ ᱥᱟᱢᱟᱱᱱᱚ ᱢᱤᱫᱴᱟᱝ ᱥᱮᱯᱴᱤ ᱯᱤᱱ ᱨᱮ ᱴᱟᱪ ᱠᱟᱫᱟ ᱥᱮ, ᱥᱩᱭ ᱛᱮ ᱚᱴᱳᱢᱮᱴᱤᱠ ᱠᱤᱱᱛᱩ ᱩᱱᱤ ᱫᱚ ᱜᱩᱡᱩᱜᱼᱟᱭ᱾ ᱦᱮᱸ᱾ ᱛᱟᱦᱞᱮ ᱜᱚᱡ ᱠᱟᱱ ᱥᱮ ᱯᱚᱨᱮᱨ ᱫᱤᱱ ᱢᱚᱴᱟᱢᱩᱴᱤ ᱠᱷᱟᱹᱯᱟᱹᱨᱤ ᱠᱟᱱ ᱥᱮ ᱯᱚᱨᱮ ᱧᱮᱞ ᱠᱮᱫᱟ, ᱤᱧ ᱥᱟᱶ ᱯᱮ ᱠᱷᱟᱹᱯᱟᱹᱨᱤᱭᱮᱱᱟ, ᱟᱹᱞᱤᱧ ᱢᱮᱨᱚᱢ ᱮ ᱜᱚᱡ ᱛᱟᱯᱮᱭᱟ᱾ ᱦᱮᱸ᱾ ᱛᱚ ᱱᱚᱝᱠᱟᱱ ᱠᱷᱚᱛᱤᱠᱟᱨᱚᱠ ᱟᱹᱰᱤ ᱩᱛᱟᱹᱨ ᱡᱤᱱᱤᱥ ᱠᱚ ᱵᱟᱲᱟᱭ ᱛᱟᱦᱮᱸᱫ᱾ ᱟᱪᱪᱷᱟ, ᱟᱪᱪᱷᱟ᱾ ᱟᱨ ᱡᱟᱨ ᱡᱚᱱᱱᱚ ᱱᱚᱣᱟ ᱡᱤᱱᱤᱥ ᱵᱟᱲᱟᱭ ᱞᱟᱹᱜᱤᱫ ᱛᱮ ᱪᱮᱫ ᱤᱭᱟᱹ ᱦᱩᱭᱩᱜᱼᱟ, ᱡᱮ ᱵᱟᱨᱭᱟ ᱡᱤᱱᱤᱥ ᱦᱩᱭᱩᱜ ᱠᱟᱱᱟ, ᱢᱟᱱᱮ ᱡᱮᱠᱳᱱᱳ ᱡᱤᱱᱤᱥ ᱦᱚᱲ ᱠᱚ ᱵᱩᱡᱽ ᱫᱟᱲᱮᱭᱟᱜᱼᱟ᱾ ᱢᱤᱫᱴᱟᱝ ᱱᱟᱢᱵᱟᱨ ᱦᱩᱭᱩᱜ ᱠᱟᱱᱟ ᱥᱮᱛᱟ, ᱟᱨ ᱢᱤᱫᱴᱟᱝ ᱦᱩᱭᱩᱜ ᱠᱟᱱᱟ ᱠᱟᱹᱴᱤᱡ ᱜᱤᱫᱽᱨᱟᱹ᱾ ᱟᱪᱪᱷᱟ᱾ ᱢᱤᱫᱴᱟᱝ ᱠᱟᱹᱴᱤᱡ ᱜᱤᱫᱽᱨᱟᱹ ᱡᱚᱠᱷᱚᱱ ᱩᱱᱤ ᱥᱩᱨ ᱨᱮ ᱪᱟᱞᱟᱜᱼᱟ, ᱦᱮᱸ᱾ ᱟᱵᱚ ᱡᱮᱢᱚᱱ ᱱᱚᱨᱢᱟᱞ ᱢᱮᱫ ᱛᱮ ᱢᱤᱫᱴᱟᱝ ᱠᱟᱹᱴᱤᱡ ᱜᱤᱫᱽᱨᱟᱹ ᱪᱤᱠᱟᱢ ᱧᱮᱞᱮᱭᱟ, ᱡᱮ ᱢᱚᱴᱟᱢᱩᱴᱤ ᱱᱮᱪᱟᱨᱟᱞ ᱢᱮᱫ ᱛᱮ᱾ ᱢᱤᱫᱴᱟᱝ ᱰᱟᱹᱱ ᱡᱟᱦᱟᱸᱭ ᱩᱱᱤ ᱤᱭᱟᱹ ᱛᱟᱭ, ᱩᱱᱠᱩ ᱫᱚ ᱠᱤᱱᱛᱩ ᱰᱟᱹᱱ ᱢᱮᱱᱴᱟᱞᱤᱴᱤ ᱦᱚᱲ ᱟᱨᱠᱤ᱾ ᱰᱟᱹᱱ ᱢᱮᱱᱴᱟᱞᱤᱴᱤ᱾ ᱦᱮᱸ᱾ ᱩᱱᱤ ᱫᱚ ᱠᱷᱩᱵ ᱵᱟᱡᱮ ᱵᱷᱟᱵᱮ ᱧᱮᱞᱮᱭᱟ, ᱡᱮ ᱤᱧ ᱡᱚᱢ ᱞᱮᱠᱷᱟᱱ ᱵᱮᱨᱮᱞ ᱛᱤᱧ ᱡᱚᱢᱮᱭᱟ, ᱠᱤᱝᱵᱟ ᱩᱱᱤ ᱥᱟᱶ ᱮᱠᱥᱯᱞᱚᱭᱮᱴ ᱮᱨᱚᱠᱚᱢ ᱠᱤᱪᱷᱩᱧ ᱠᱚᱨᱟᱣᱟ, ᱡᱟᱦᱟᱸ ᱨᱚᱠᱚᱢ ᱢᱟᱱᱮ ᱠᱷᱩᱵ ᱵᱟᱡᱮ ᱢᱮᱫ ᱛᱮ ᱢᱤᱫᱴᱟᱝ ᱤᱭᱟᱹ ᱠᱚᱨᱟᱣᱟ᱾ ᱟᱪᱪᱷᱟ, ᱟᱪᱪᱷᱟ᱾ ᱡᱟᱨ ᱡᱚᱱᱱᱚ ᱵᱟᱪᱪᱟ ᱛᱚ ᱫᱟᱹᱲ ᱨᱮᱱᱟᱜ ᱠᱷᱚᱢᱚᱛᱟ ᱵᱟᱹᱱᱩᱜ ᱛᱟᱭᱟ᱾ ᱦᱮᱸ, ᱦᱮᱸ᱾ ᱵᱟᱪᱪᱟ ᱥᱚᱸᱜᱮ ᱥᱚᱸᱜᱮ ᱨᱟᱜᱟᱭ᱾ ᱨᱟᱜᱟᱭ᱾ ᱡᱟᱨ ᱡᱚᱱᱱᱚ ᱵᱟᱪᱪᱟ ᱫᱚ ᱠᱷᱩᱵ ᱤᱡᱤ ᱠᱚ ᱢᱚᱴᱟᱢᱩᱴᱤ ᱠᱚ ᱵᱩᱡᱟ᱾ ᱮᱠᱫᱚᱢ, ᱮᱠᱫᱚᱢ᱾ ᱛᱟᱨ ᱥᱟᱛᱷᱮ ᱥᱮᱛᱟ᱾ ᱟᱪᱪᱷᱟ᱾ ᱥᱮᱛᱟ ᱦᱚᱸ ᱩᱱᱤ ᱫᱚ ᱥᱮᱠᱥᱩᱣᱟᱞ ᱯᱟᱨᱴᱱᱟᱨ ᱦᱤᱥᱟᱹᱵ ᱩᱱᱠᱩ ᱫᱚᱠᱚ ᱧᱮᱞ ᱠᱚᱣᱟ᱾ ᱟᱪᱪᱷᱟ᱾ ᱛᱟᱨᱯᱚᱨ ᱦᱩᱭᱩᱜ ᱠᱟᱱᱟ, ᱩᱱᱠᱩ ᱫᱚ ᱯᱟᱨᱴᱱᱟᱨ ᱠᱚ ᱛᱟᱦᱮᱱ ᱛᱟᱦᱮᱸᱫ, ᱱᱚᱣᱟ ᱫᱚ ᱯᱷᱮᱠᱴ ᱟᱨᱠᱤ᱾ ᱟᱪᱪᱷᱟ᱾ ᱟᱨ ᱛᱟᱪᱷᱟᱲᱟ ᱟᱨᱚ ᱵᱤᱵᱷᱤᱱᱱᱚ ᱨᱚᱠᱚᱢ ᱵᱷᱟᱵᱮ ᱩᱱᱠᱩ ᱴᱚᱨᱪᱟᱨ ᱪᱤᱠᱟᱹᱛᱮ ᱜᱟᱱᱚᱜᱼᱟ, ᱚᱱᱟ ᱠᱚ ᱤᱫᱤ ᱠᱟᱛᱮ ᱱᱩᱠᱩ ᱫᱚ ᱢᱟᱱᱮ ᱤᱭᱟᱹ ᱠᱚ ᱠᱚᱨᱟᱣᱟ᱾ ᱛᱚ ᱡᱮ ᱥᱮᱛᱟ ᱦᱚᱸ ᱧᱮᱞ ᱠᱷᱟᱱ ᱩᱱᱤᱧ ᱜᱚᱡ ᱮᱭᱟ᱾ ᱟᱪᱪᱷᱟ, ᱱᱩᱠᱩ ᱰᱟᱹᱱ ᱠᱤ ᱥᱟᱭᱠᱳ ᱠᱤᱞᱟᱨ ᱞᱟᱹᱭ ᱜᱟᱱᱚᱜᱼᱟ ᱠᱤ? ᱮᱠᱷᱚᱱ ᱰᱟᱹᱱ ᱫᱚ ᱥᱟᱭᱠᱳ ᱠᱤᱞᱟᱨ, ᱡᱮᱦᱮᱛᱩ ᱠᱤᱞᱤᱝ ᱢᱤᱫᱴᱟᱝ ᱢᱮᱱᱴᱟᱞᱤᱴᱤ ᱫᱚ ᱛᱟᱦᱮᱸ ᱠᱟᱱ ᱛᱟᱠᱚ ᱜᱮᱭᱟ᱾ ᱡᱩᱫᱤ ᱤᱧᱟᱹᱜ ᱠᱟᱛᱷᱟ ᱵᱟᱢ ᱟᱸᱡᱚᱢᱟ, ᱛᱟᱦᱞᱮ ᱟᱢ ᱫᱚᱧ ᱠᱤᱞ ᱢᱮᱭᱟ᱾ ᱦᱮᱸ, ᱦᱮᱸ᱾ ᱛᱟᱦᱞᱮ ᱥᱮᱭ ᱯᱚᱨᱤᱥᱛᱷᱤᱛᱤ ᱛᱤᱸᱜᱩ ᱠᱟᱛᱮ ᱱᱩᱠᱩᱣᱟᱜ ᱫᱚ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱡᱚᱠᱷᱚᱱ ᱠᱚ ᱪᱟᱞᱟᱜ ᱛᱟᱦᱮᱸᱫ, ᱡᱮᱢᱚᱱ ᱦᱩᱭᱩᱜ ᱠᱟᱱᱟ ᱠᱳᱱᱳ ᱮᱠᱴᱟ ᱚᱢᱟᱵᱚᱥᱥᱟ ᱧᱤᱫᱟᱹ ᱨᱮ, ᱦᱮᱸ᱾ ᱠᱳᱱᱳ ᱮᱠᱴᱟ ᱵᱚᱲᱚ ᱫᱟᱨᱮ ᱵᱩᱴᱟᱹ ᱨᱮ, ᱫᱟᱨᱮ ᱵᱩᱴᱟᱹ ᱪᱟᱞᱟᱣ ᱠᱟᱛᱮ ᱚᱱᱟ ᱡᱟᱭᱜᱟ ᱨᱮ ᱯᱨᱚᱛᱷᱚᱢ ᱯᱟᱨᱴ ᱨᱮᱫᱚ ᱩᱱᱠᱩ ᱫᱚ ᱱᱚᱣᱟ ᱢᱮᱰᱤᱥᱤᱱ ᱱᱚᱣᱟ ᱪᱚᱨᱪᱟ ᱠᱚ ᱠᱚᱨᱟᱣ ᱠᱮᱫᱟ᱾ ᱱᱮᱠᱥᱴ ᱡᱟᱦᱟᱸ ᱯᱟᱨᱴ ᱠᱟᱱ ᱛᱟᱠᱚᱣᱟ, ᱱᱮᱠᱥᱴ ᱯᱟᱨᱴ ᱫᱚ ᱢᱮᱠᱥᱤᱢᱟᱢ ᱠᱷᱮᱛᱨᱮ ᱦᱚᱭᱛᱳ ᱢᱟᱱᱮ ᱠᱩᱲᱤ ᱦᱚᱯᱚᱱ ᱢᱮᱱᱟᱜ ᱠᱚᱣᱟ 6-7 ᱡᱚᱱ, ᱦᱟᱲᱟᱢ ᱵᱟᱨᱭᱟ ᱜᱟᱱ ᱠᱤᱱ ᱛᱟᱦᱮᱱᱟ, ᱮᱨᱯᱚᱨ ᱦᱩᱭᱩᱜ ᱠᱟᱱᱟ ᱥᱮᱛᱟᱭ ᱛᱟᱦᱮᱱᱟ᱾ ᱱᱩᱠᱩ ᱫᱚ ᱢᱤᱫᱴᱟᱝ ᱨᱮᱯᱤᱰ ᱢᱤᱫᱴᱟᱝ ᱥᱮᱠᱥᱩᱣᱟᱞ ᱯᱨᱮᱠᱴᱤᱥ ᱠᱚ ᱠᱚᱨᱟᱣ ᱛᱟᱦᱮᱸᱫ ᱟᱨᱠᱤ᱾ ᱟᱪᱪᱷᱟ᱾ ᱢᱟᱱᱮ ᱦᱩᱭᱩᱜ ᱠᱟᱱᱟ ᱮᱵᱱᱚᱨᱢᱟᱞ ᱪᱮᱫ ᱠᱚ ᱢᱮᱛᱟᱜᱼᱟ, ᱱᱚᱣᱟ ᱫᱚ ᱦᱩᱭᱩᱜ ᱠᱟᱱᱟ ᱢᱤᱫᱴᱟᱝ ᱢᱟᱱᱮ, ᱱᱚᱣᱟ ᱫᱚ ᱢᱤᱫᱴᱟᱝ ᱯᱟᱨᱴ ᱜᱮ ᱛᱟᱦᱮᱸ ᱠᱟᱱᱟ᱾ ᱟᱪᱪᱷᱟ᱾ ᱟᱨ ᱚᱱᱟ ᱡᱚᱱᱱᱚ ᱛᱮᱜᱮ ᱱᱩᱠᱩ ᱡᱚᱠᱷᱚᱱ ᱠᱚ ᱪᱟᱞᱟᱜ ᱛᱟᱦᱮᱸᱫ, ᱱᱩᱠᱩ ᱫᱚ ᱢᱟᱱᱮ ᱱᱮᱠᱮᱰ ᱠᱟᱛᱮ, ᱢᱟᱱᱮ ᱦᱚᱨᱚᱜ ᱜᱮᱸᱫᱟ ᱯᱟᱛᱮ, ᱵᱟᱝ ᱦᱚᱨᱚᱜ ᱠᱟᱛᱮ ᱚᱸᱰᱮ ᱠᱷᱚᱱ ᱠᱚ ᱪᱟᱞᱟᱜ ᱛᱟᱦᱮᱸᱫ᱾ ᱟᱪᱪᱷᱟ, ᱟᱪᱪᱷᱟ᱾ ᱮᱵᱚᱝ ᱮᱢᱚᱱ ᱢᱤᱫᱴᱟᱝ ᱟᱨᱡᱽ ᱠᱟᱱᱟ ᱱᱚᱣᱟ ᱫᱚ, ᱦᱮᱸ᱾ ᱟᱢ ᱫᱚ ᱡᱩᱫᱤ ᱥᱤᱠᱲᱤ ᱛᱮᱢ ᱛᱚᱞ ᱠᱟᱫᱮ ᱨᱮᱦᱚᱸ, ᱩᱱᱤ ᱫᱚ ᱡᱟᱦᱟᱸ ᱠᱟᱛᱮ ᱜᱮ ᱪᱷᱟᱲᱟᱣ ᱠᱟᱛᱮ ᱪᱟᱞᱟᱜᱼᱟᱭ᱾ ᱢᱟᱥᱮᱨ ᱢᱤᱫᱴᱟᱝ ᱱᱤᱨᱫᱤᱥᱴᱚ ᱰᱮᱴ ᱨᱮ ᱪᱟᱞᱟᱣ ᱜᱮ ᱦᱩᱭᱩᱜ ᱛᱟᱭᱟ, ᱦᱮᱸ᱾ ᱮᱵᱚᱝ ᱦᱟᱱᱟ ᱚᱱᱟ ᱡᱟᱭᱜᱟ ᱨᱮ ᱩᱱᱠᱩ ᱱᱚᱣᱟ ᱫᱚ ᱯᱨᱮᱠᱴᱤᱥ ᱢᱤᱫᱴᱟᱝ᱾ ᱟᱵᱚ ᱢᱟᱱᱮ ᱦᱮᱵᱤᱴ ᱮᱠᱫᱚᱢ᱾ ᱮᱠᱫᱚᱢ ᱦᱮᱵᱤᱴ᱾ ᱮᱠᱫᱚᱢ᱾ ᱯᱷᱩᱴᱵᱚᱞ ᱡᱮᱢᱚᱱ ᱠᱷᱮᱞ ᱵᱚᱱ ᱠᱷᱮᱞᱟ, ᱟᱵᱚ ᱫᱚ ᱥᱚᱯᱛᱟ ᱯᱨᱚᱛᱤᱫᱤᱱ ᱵᱚᱱ ᱠᱷᱮᱞᱟ, ᱩᱱᱠᱩ ᱫᱚ ᱪᱟᱸᱫᱚ ᱨᱮ ᱢᱤᱫᱴᱟᱝ ᱱᱤᱨᱫᱤᱥᱴᱚ ᱥᱚᱢᱚᱭ ᱠᱚ ᱠᱷᱮᱞᱟ᱾ ᱟᱪᱪᱷᱟ, ᱟᱪᱪᱷᱟ᱾ ᱮᱨᱯᱚᱨ ᱡᱚᱠᱷᱚᱱ ᱚᱱᱟ ᱨᱟᱥᱛᱟ ᱛᱮ ᱡᱟᱦᱟᱸᱭ ᱪᱟᱞᱟᱣ ᱟᱠᱟᱱᱟᱭ, ᱦᱚᱴᱟᱛ ᱠᱚᱨᱮ ᱧᱮᱞ ᱮᱫᱟ ᱱᱚᱰᱮ ᱦᱩᱭᱩᱜ ᱠᱟᱱᱟ ᱚᱱᱠᱟ ᱠᱚ ᱢᱟᱱᱮ ᱤᱭᱟᱹ ᱠᱚ ᱠᱚᱨᱟᱣ ᱮᱫᱟ, ᱮᱵᱱᱚᱨᱢᱟᱞ ᱮᱠᱴᱤᱵᱷᱤᱴᱤᱥ, ᱦᱮᱸ, ᱦᱮᱸ, ᱦᱮᱸ᱾ ᱛᱚ ᱩᱱᱤ ᱡᱟᱦᱟᱸᱭ ᱢᱮᱫ ᱥᱟᱢᱟᱝ ᱨᱮ ᱧᱮᱞ ᱠᱟᱫᱮᱭᱟ, ᱦᱮᱸ᱾ ᱦᱚᱭ ᱩᱱᱤ ᱥᱟᱵ ᱠᱟᱛᱮ ᱚᱸᱰᱮ ᱠᱚ ᱪᱮᱥᱴᱟ ᱠᱟᱛᱮ ᱩᱱᱤ ᱠᱚ ᱜᱚᱡᱮ, ᱡᱟᱦᱟᱸ ᱪᱤᱠᱟᱹ ᱠᱟᱛᱮ ᱠᱷᱚᱛᱤ ᱠᱚ ᱠᱚᱨᱟᱣᱟ᱾ ᱦᱮᱸ᱾ ᱟᱨ ᱵᱟᱠᱷᱟᱱ ᱡᱩᱫᱤ ᱫᱟᱹᱲ ᱠᱮᱫᱟᱭ, ᱦᱮᱸ᱾ ᱫᱟᱹᱲ ᱞᱮᱠᱷᱟᱱ ᱛᱚ ᱱᱤᱥᱪᱚᱭ ᱞᱟᱹᱭᱟ ᱱᱩᱠᱩ ᱠᱚ ᱛᱟᱦᱮᱸ ᱠᱟᱱᱟ᱾ ᱦᱮᱸ᱾ ᱛᱟᱦᱞᱮ ᱟᱡ ᱵᱟᱧᱪᱟᱣ ᱞᱟᱹᱜᱤᱫ ᱩᱱᱤ ᱜᱚᱡ ᱨᱮᱱᱟᱜ ᱠᱚ ᱪᱮᱥᱴᱟᱭᱟ᱾ ᱛᱚ ᱥᱟᱵᱷᱟᱵᱤᱠ ᱠᱟᱨᱚᱱᱮ ᱡᱟᱦᱟᱸᱭ ᱢᱮᱫ ᱥᱟᱢᱟᱝ ᱨᱮᱠᱚ ᱧᱮᱞ ᱠᱟᱫᱟ, ᱦᱮᱸ᱾ ᱱᱩᱠᱩ ᱫᱚᱠᱚ ᱞᱟᱹᱭᱟ ᱰᱟᱹᱱᱤᱧ ᱧᱮᱞ ᱠᱟᱫ ᱠᱚᱣᱟ᱾ ᱦᱮᱸ, ᱦᱮᱸ᱾ ᱡᱟᱦᱟᱸᱭ ᱵᱟᱭ ᱧᱮᱞ ᱠᱟᱫᱟ ᱱᱚᱣᱟ ᱮᱠᱴᱤᱵᱷᱤᱴᱤ, ᱩᱱᱤ ᱫᱚᱭ ᱞᱟᱹᱭᱟ ᱰᱟᱹᱱ ᱵᱟᱹᱱᱩᱜ ᱠᱚᱣᱟ᱾ ᱟᱪᱪᱷᱟ, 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 ᱟᱪᱪᱷᱟ᱾ ᱛᱚ ᱱᱚᱣᱟ ᱫᱚ ᱢᱚᱴᱟᱢᱩᱴᱤ 90% ᱠᱷᱮᱛᱨᱮ ᱫᱚ ᱡᱚᱫᱤᱣ ᱨᱟᱡᱽᱱᱳᱭᱛᱤᱠ ᱥᱳᱥᱟᱞ ᱯᱚᱞᱤᱴᱤᱠᱟᱞ ᱰᱟᱹᱱ ᱛᱟᱦᱮᱸ ᱠᱟᱱᱟ, ᱡᱚᱢᱤ ᱡᱟᱭᱜᱟ ᱨᱤᱞᱮᱴᱮᱰ, ᱠᱤᱱᱛᱩ ᱛᱟᱨᱯᱚᱨᱮও ᱡᱟᱦᱟᱸ ᱢᱤᱫᱴᱟᱝ ᱢᱮᱡᱚᱨ ᱚᱝᱥᱚ, ᱚᱱᱟ ᱫᱚ ᱢᱟᱭᱱᱚᱨ ᱚᱝᱥᱚ, 10% ᱦᱚᱸ᱾ ᱱᱚᱣᱟ ᱫᱚ ᱥᱚᱛᱛᱤᱠᱟᱨ ᱢᱤᱫᱴᱮᱱ ᱰᱟᱹᱱ ᱯᱨᱮᱠᱴᱤᱥ ᱠᱚ ᱛᱟᱲᱟᱣ ᱛᱟᱦᱮᱸᱫ, ᱡᱟᱦᱟᱸ ᱯᱨᱮᱠᱴᱤᱥ ᱫᱚ ᱦᱚᱲᱟᱜ ᱢᱚᱱᱛᱨᱚ ᱫᱟᱨᱟ ᱤᱧ ᱵᱚᱨᱮ ᱚᱰᱚᱠᱟ, ᱤᱧ ᱵᱚᱨᱮ ᱯᱚᱭᱨᱟᱱᱤ ᱥᱟᱠᱟᱢ ᱫᱚᱦᱚ ᱠᱟᱫᱟ, ᱧᱤᱫᱟᱹ ᱵᱮᱲᱟ ᱠᱟᱢᱟᱠᱠᱷᱟᱭ ᱪᱟᱞᱟᱣ ᱮᱱᱟ, ᱱᱚᱝᱠᱟ ᱫᱚ ᱵᱟᱝ ᱠᱟᱱᱟ᱾ ᱚᱱᱠᱟ ᱫᱚ ᱵᱟᱝ, ᱚᱱᱟ ᱠᱚᱫᱚ ᱜᱚᱞᱯᱚ᱾ ᱜᱚᱞᱯᱚ᱾ ᱜᱚᱞᱯᱚ ᱞᱟᱹᱭ᱾ ᱠᱤᱱᱛᱩ ᱠᱷᱚᱛᱤ ᱨᱮᱱᱟᱜ ᱢᱤᱫᱴᱟᱝ ᱥᱚᱢᱵᱷᱚᱵᱚᱱᱟ ᱫᱚ ᱩᱱᱠᱩᱣᱟᱜ ᱫᱚ ᱛᱟᱦᱮᱸ ᱠᱟᱱᱟ, ᱮᱵᱚᱝ ᱩᱱᱠᱩ ᱠᱚ ᱮᱱᱡᱚᱭ ᱛᱟᱦᱮᱸᱫ, ᱱᱚᱣᱟ ᱱᱤᱭᱮ ᱫᱚ ᱠᱳᱱᱳ ᱰᱟᱣᱩᱴ ᱵᱟᱹᱱᱩᱜᱼᱟ᱾ ᱦᱮᱸ᱾ ᱟᱹᱰᱤ ᱦᱚᱲ ᱜᱮ ᱱᱚᱣᱟ ᱨᱮᱱ ᱥᱟᱹᱠᱷᱤ ᱠᱟᱱᱟ ᱠᱚ᱾ ᱟᱪᱪᱷᱟ, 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 ᱟᱪᱪᱷᱟ᱾ ᱟᱹᱰᱤ ᱟᱹᱰᱤ ᱥᱟᱨᱦᱟᱣ᱾ ᱢᱟᱱᱮ ᱰᱟᱹᱱ ᱨᱮᱱᱟᱜ ᱯᱩᱨᱟᱹ ᱠᱚᱱᱥᱮᱯᱴ ᱵᱚᱱ ᱵᱩᱡᱽ ᱠᱮᱫᱟ, ᱪᱮᱞᱮ ᱠᱚ ᱛᱟᱦᱮᱸ ᱠᱟᱱᱟ ᱟᱨ ᱚᱠᱟ ᱞᱮᱠᱟ ᱠᱟᱛᱮ ᱪᱮᱫ ᱪᱮᱫ ᱡᱤᱱᱤᱥ ᱠᱚ ᱠᱚᱨᱟᱣ ᱛᱟᱦᱮᱸᱫ᱾ ᱛᱮᱦᱮᱧ ᱦᱚᱯᱚᱱ ᱵᱟ ᱰᱚᱠᱴᱚᱨ ᱨᱚᱢᱮᱥ ᱠᱤᱥᱠᱩ ᱴᱷᱮᱱ ᱠᱷᱚᱱᱟᱜ ᱯᱩᱨᱟᱹᱯᱩᱨᱤ ᱢᱤᱫᱴᱟᱝ ᱠᱚᱱᱥᱮᱯᱴ ᱦᱮᱡ ᱮᱱ ᱛᱟᱵᱚᱱᱟ ᱡᱮ ᱰᱟᱹᱱ ᱪᱮᱫ ᱠᱟᱱᱟ ᱵᱟᱝ ᱠᱟᱱᱟ᱾ ᱛᱚ ᱟᱹᱰᱤ ᱱᱟᱯᱟᱭ ᱵᱩᱡᱽ ᱮᱱᱟ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱥᱟᱱᱟᱢ ᱠᱚᱴᱷᱮᱱ ᱥᱮᱭᱟᱨ ᱛᱟᱵᱚᱱ ᱯᱮ ᱟᱨ ᱟᱯᱮᱭᱟᱜ ᱢᱚᱛᱟᱢᱚᱛ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱱᱤᱛᱚᱜᱟᱜ ᱡᱟᱦᱟᱸ ᱯᱚᱨᱤᱥᱛᱷᱤᱛᱤ ᱨᱮ, ᱡᱮᱦᱮᱛᱩ ᱵᱮᱥᱤᱨ ᱵᱷᱟᱜᱽ ᱡᱟᱭᱜᱟ ᱨᱮ ᱤᱞᱮᱠᱴᱨᱤᱥᱤᱴᱤ ᱯᱳᱸᱪᱷᱟᱣ ᱠᱟᱱᱟ, ᱦᱮᱸ᱾ ᱱᱤᱛᱚᱜᱟᱜ ᱯᱚᱨᱤᱥᱛᱷᱤᱛᱤ ᱨᱮ ᱱᱚᱝᱠᱟᱱ ᱰᱟᱹᱱ ᱯᱨᱮᱠᱴᱤᱥ ᱫᱚ ᱯᱚᱥᱤᱵᱚᱞ ᱵᱟᱝ ᱦᱩᱭᱩᱜ ᱠᱟᱱᱟ᱾ ᱥᱚᱢᱵᱷᱚᱵ ᱵᱟᱭ ᱦᱩᱭᱩᱜ ᱠᱟᱱᱟ᱾ ᱦᱮᱸ᱾ ᱟᱨ ᱢᱤᱫᱴᱟᱝ ᱤᱱᱯᱷᱚᱨᱢᱮᱥᱚᱱ, 1600 ᱥᱚᱛᱚᱠᱮ ᱠᱚᱢ ᱵᱮᱥᱤ ᱟᱹᱰᱤ ᱦᱚᱲ ᱵᱚᱱ ᱵᱟᱲᱟᱭᱟ ᱡᱮ ᱤᱝᱞᱚᱱᱰ ᱨᱮᱱᱟᱜ ᱡᱮᱞ ᱨᱮ ᱢᱤᱫ ᱫᱷᱟᱣ ᱮᱠ ᱥᱟᱛᱷᱮ ᱯᱨᱟᱭ 300ᱴᱤ ᱰᱟᱹᱱ ᱰᱤᱠᱞᱮᱭᱟᱨ ᱠᱟᱛᱮ ᱠᱚ ᱢᱚᱴᱟᱢᱩᱴᱤ ᱠᱚ ᱢᱟᱱᱮ ᱜᱚᱡ ᱞᱮᱫ ᱜᱚᱡ ᱞᱮᱫ ᱠᱚ ᱛᱟᱦᱮᱸᱫ᱾ ᱦᱮᱸ, ᱰᱟᱹᱱ ᱫᱚ not only ᱢᱟᱱᱮ ᱥᱟᱱᱛᱟᱲ ᱢᱚᱫᱽᱫᱷᱮ ᱠᱟᱱᱟ ᱱᱚᱣᱟ ᱫᱚ ᱵᱟᱝ ᱠᱟᱱᱟ᱾ ᱰᱟᱹᱱ ᱫᱚ ᱵᱤᱥᱥᱮᱨ ᱯᱨᱚᱛᱤᱴᱤ ᱯᱨᱟᱱᱛᱚ ᱨᱮᱜᱮ ᱰᱟᱹᱱ ᱯᱨᱮᱠᱴᱤᱥ ᱫᱚ ᱛᱟᱦᱮᱸ ᱠᱟᱱᱟ᱾ ᱟᱪᱪᱷᱟ᱾ ᱥᱚᱢᱚᱭ ᱥᱟᱛᱷᱮ ᱥᱟᱛᱷᱮ ᱯᱟᱞᱴᱟᱣ ᱠᱟᱱᱟ, ᱦᱚᱭᱛᱳ ᱰᱟᱹᱱ ᱧᱩᱛᱩᱢ ᱛᱮᱫᱚ ᱵᱟᱹᱱᱩᱜᱼᱟ, ᱩᱱᱠᱩ ᱫᱚ ᱮᱴᱟᱜ ᱧᱩᱛᱩᱢ ᱦᱚᱭᱛᱳ᱾ ᱮᱴᱟᱜ ᱧᱩᱛᱩᱢ ᱢᱮᱱᱟᱜᱼᱟ, ᱠᱤᱱᱛᱩ ᱱᱚᱣᱟ ᱰᱟᱹᱱ ᱨᱮᱱᱟᱜ ᱡᱮ ᱠᱟᱞᱪᱟᱨ, ᱚᱱᱟ ᱱᱚᱣᱟ ᱠᱚᱫᱚ ᱠᱚᱱᱥᱮᱯᱴ, ᱱᱚᱣᱟ ᱠᱚᱫᱚ ᱢᱚᱴᱟᱢᱩᱴᱤ ᱢᱟᱱᱮ ᱛᱟᱦᱮᱸ ᱠᱟᱱᱟ᱾ ᱡᱚᱛᱚ ᱥᱳᱥᱟᱭᱴᱤ ᱨᱮᱜᱮ ᱠᱚᱢ ᱵᱮᱥᱤ᱾ ᱡᱚᱛᱚ ᱥᱳᱥᱟᱭᱴᱤ ᱛᱟᱦᱮᱸ ᱠᱟᱱᱟ᱾ ᱱᱤᱛᱚᱜ ᱫᱚ ᱦᱩᱭᱩᱜ ᱠᱟᱱᱟ ᱦᱚᱭᱛᱳ ᱱᱚᱣᱟ ᱨᱮᱱᱟᱜ ᱮᱴᱟᱜ ᱟᱫᱷᱩᱱᱤᱠᱤᱠᱚᱨᱚᱱ ᱨᱩᱯᱮ ᱦᱟᱛᱟᱣ ᱠᱟᱫᱟ, ᱮᱵᱚᱝ ᱞᱚᱱᱰᱚᱱ, ᱤᱝᱞᱚᱱᱰ ᱢᱚᱴᱟᱢᱩᱴᱤ ᱜᱚᱴᱟ ᱜᱮ ᱛᱟᱦᱮᱸ ᱠᱟᱱᱟ ᱢᱤᱫᱴᱟᱝ ᱥᱚᱢᱚᱭ ᱵᱤᱥᱥᱮᱨ ᱯᱨᱚᱛᱤ ᱯᱨᱟᱱᱛᱚ ᱨᱮ᱾ ᱟᱯᱷᱨᱤᱠᱟ ᱡᱟᱦᱟᱸ ᱨᱮ ᱱᱤᱛᱚᱜ ᱰᱮᱵᱷᱞᱚᱯᱢᱮᱱᱴ ᱵᱟᱹᱱᱩᱜᱼᱟ, ᱡᱮᱢᱚᱱ ᱟᱯᱷᱨᱤᱠᱟᱱ ᱠᱟᱱᱴᱨᱤ ᱠᱚᱨᱮ, ᱚᱱᱟ ᱠᱚᱨᱮ ᱫᱚ ᱱᱤᱛᱚᱜ ᱰᱟᱹᱱ ᱯᱨᱮᱠᱴᱤᱥ ᱨᱮᱱᱟᱜ ᱫᱚ ᱢᱚᱴᱟᱢᱩᱴᱤ ᱨᱚᱢᱨᱚᱢᱟ, ᱨᱚᱢᱨᱚᱢᱟ ᱪᱟᱞᱟᱜ ᱤᱭᱟᱹ ᱠᱟᱱ ᱢᱮᱱᱟᱜᱼᱟ᱾ ᱦᱮᱸ, ᱪᱟᱞᱟᱜ ᱠᱟᱱ ᱜᱮᱭᱟ᱾ ᱩᱱᱠᱩᱣᱟᱜ ᱫᱚ ᱢᱤᱫᱴᱟᱝ ᱠᱷᱩᱵ ᱢᱟᱱᱮ ᱢᱤᱫᱴᱟᱝ ᱯᱷᱮᱥᱴᱤᱵᱷᱮᱞ ᱦᱚᱸ ᱦᱩᱭᱩᱜᱼᱟ, ᱤᱧ ᱡᱚᱛᱚᱴᱟᱧ ᱵᱟᱲᱟᱭᱟ᱾ ᱟᱪᱪᱷᱟ᱾ ᱡᱮ ᱩᱱᱠᱩᱣᱟᱜ ᱫᱚ ᱦᱩᱭᱩᱜ ᱠᱟᱱᱟ, ᱡᱩᱫᱤ ᱟᱛᱳ ᱨᱮ ᱡᱟᱦᱟᱸᱭ ᱢᱤᱫᱴᱟᱝ ᱜᱚᱡ ᱱᱟᱭ, ᱛᱟᱨᱯᱚᱨ ᱚᱱᱟ ᱫᱚ ᱦᱩᱭᱩᱜ ᱠᱟᱱᱟ, ᱩᱱᱠᱩ ᱫᱚᱠᱚ ᱢᱮᱛᱟᱜᱼᱟ, ᱚᱱᱟ ᱫᱚ ᱦᱩᱭᱩᱜ ᱠᱟᱱᱟ ᱜᱚᱱᱫᱷᱚ ᱩᱛᱥᱚᱵ᱾ ᱟᱪᱪᱷᱟ᱾ ᱢᱟᱱᱮ 50 ᱡᱚᱱ, 100 ᱡᱚᱱ ᱟᱛᱳ ᱨᱮᱱ ᱦᱚᱲ ᱞᱟᱭᱤᱱ ᱛᱮᱢ ᱛᱤᱸᱜᱩᱭᱮᱱᱟ, ᱮᱨᱯᱚᱨ ᱚᱡᱷᱟᱭ ᱨᱩᱢᱩᱜ ᱛᱮ, ᱮᱨᱯᱚᱨ ᱡᱤ ᱢᱮᱭᱟᱭ᱾ ᱦᱮᱸ᱾ ᱡᱤ ᱛᱮ ᱚᱠᱚᱭ ᱠᱟᱱᱟᱭ ᱰᱟᱹᱱ ᱠᱟᱱᱟᱭ, ᱩᱱᱤ ᱪᱤᱠᱟᱹᱛᱮ ᱥᱟᱵᱮᱭᱟᱭ᱾ ᱱᱚᱣᱟ ᱠᱟᱞᱪᱟᱨ ᱠᱚᱫᱚ ᱟᱯᱷᱨᱤᱠᱟᱱ ᱨᱮᱫᱚ ᱢᱮᱱᱟᱜ ᱜᱮᱭᱟ᱾ ᱟᱪᱪᱷᱟ, ᱟᱪᱪᱷᱟ᱾ ᱟᱨ ᱡᱟᱦᱟᱸ ᱨᱮᱜᱮ ᱩᱱᱱᱚᱛᱚ, ᱩᱱᱱᱚᱭᱚᱱ ᱥᱟᱛᱷᱮ ᱥᱟᱛᱷᱮ ᱢᱚᱴᱟᱢᱩᱴᱤ ᱰᱟᱹᱱ ᱨᱮᱱᱟᱜ ᱚᱱᱟ ᱡᱟᱦᱟᱸ ᱜᱮᱢ ᱛᱟᱦᱮᱸ ᱠᱟᱱᱟ, ᱚᱱᱟ ᱯᱨᱮᱠᱴᱤᱥ ᱪᱟᱵᱟ ᱟᱠᱟᱱᱟ᱾ ᱟᱨ 90% ᱠᱷᱮᱛᱨᱮ ᱡᱚᱢᱤ ᱡᱟᱭᱜᱟ ᱮᱵᱚᱝ ᱠᱚᱢ ᱵᱚᱭᱚᱥᱤ ᱠᱩᱲᱤ ᱜᱤᱫᱽᱨᱟᱹ ᱡᱩᱫᱤ ᱢᱮᱱᱟᱭᱟ, ᱚᱠᱚᱭ ᱜᱮ ᱥᱟᱯᱳᱨᱴ ᱨᱮ ᱵᱟᱹᱱᱩᱜ ᱠᱚᱣᱟ, ᱵᱟᱯᱞᱟ ᱞᱟᱹᱜᱤᱫ ᱡᱟᱦᱟᱸᱭ ᱠᱩᱥᱤᱭᱟᱫᱮᱭᱟ, ᱵᱟᱝ ᱨᱟᱹᱡᱤ ᱞᱮᱱᱟ, ᱛᱚᱠᱷᱚᱱ ᱫᱚ ᱰᱟᱹᱱ ᱠᱚ ᱰᱤᱠᱞᱮᱭᱟᱨ ᱠᱟᱛᱮ ᱱᱚᱣᱟ ᱠᱚᱫᱚ ᱢᱚᱴᱟᱢᱩᱴᱤ ᱦᱩᱭᱩᱜ ᱛᱟᱦᱮᱸᱫ᱾ ᱟᱪᱪᱷᱟ᱾ ᱛᱟᱨᱯᱚᱨᱮও ᱰᱟᱹᱱ ᱡᱮ ᱮᱠᱟᱞ ᱚᱵᱟᱥᱛᱚᱵ ᱠᱟᱱᱟ, ᱰᱟᱹᱱ ᱨᱮᱱᱟᱜ ᱠᱳᱱᱳ ᱯᱨᱮᱠᱴᱤᱥ ᱵᱟᱝ ᱦᱩᱭᱩᱜ ᱛᱟᱦᱮᱸ, ᱱᱚᱣᱟ ᱦᱚᱸ ᱵᱟᱝ ᱠᱟᱱᱟ᱾ ᱰᱟᱹᱱ ᱨᱮᱱᱟᱜ ᱦᱚᱸ ᱢᱤᱫᱴᱟᱝ ᱢᱚᱴᱟᱢᱩᱴᱤ ᱠᱟᱞᱪᱟᱨ ᱛᱟᱦᱮᱸ ᱠᱟᱱᱟ ᱮᱵᱚᱝ ᱠᱷᱩᱵ ᱢᱟᱱᱮ ᱵᱷᱟᱜᱮ ᱢᱤᱫᱴᱟᱝ ᱤᱭᱟᱹ ᱛᱟᱦᱮᱸ ᱠᱟᱱᱟ᱾ ᱟᱪᱪᱷᱟ᱾ ᱱᱤᱛᱚᱜ ᱫᱚ ᱚᱱᱮᱠᱴᱟ ᱢᱟᱱᱮ ᱵᱤᱫᱽᱫᱩᱛᱤᱠᱚᱨᱚᱱ ᱦᱳᱠ ᱟᱨ ᱦᱚᱲᱟᱜ ᱢᱚᱫᱽᱫᱷᱮ ᱮᱰᱩᱠᱮᱥᱚᱱ ᱤᱡᱤᱞᱤ ᱦᱩᱭᱩᱜ ᱠᱟᱱᱟ᱾ ᱮᱠᱷᱚᱱ ᱫᱚ ᱡᱚᱱᱚᱥᱚᱝᱠᱷᱟ ᱟᱹᱰᱤ ᱵᱟᱹᱲᱛᱤ ᱠᱟᱱᱟ, ᱛᱚ ᱱᱤᱛᱚᱜ ᱫᱚ ᱵᱟᱭ ᱥᱚᱢᱵᱷᱚᱵ ᱠᱟᱱᱟ ᱱᱚᱝᱠᱟᱱ ᱡᱟᱭᱜᱟ ᱨᱮ ᱰᱟᱹᱱ ᱨᱮᱱᱟᱜ ᱯᱨᱮᱠᱴᱤᱥ ᱮ ᱠᱚᱨᱟᱣᱟ᱾ ᱦᱮᱸ᱾ ᱟᱨ ᱛᱟᱪᱷᱟᱲᱟ ᱦᱩᱭᱩᱜ ᱠᱟᱱᱟ ᱦᱮᱵᱤ ᱴᱚᱨᱪ ᱞᱟᱭᱤᱴ, ᱤᱞᱮᱠᱴᱨᱤᱥᱤᱴᱤ ᱦᱮᱡ ᱠᱟᱱᱟ, ᱵᱷᱤᱰᱤᱭᱳ ᱠᱮᱢᱮᱨᱟ ᱢᱮᱱᱟᱜᱼᱟ, ᱚᱰᱤᱭᱳ ᱠᱮᱢᱮᱨᱟ, ᱱᱤᱛᱚᱜ ᱫᱚ ᱥᱟᱵ ᱦᱚᱪᱚ ᱨᱮᱱᱟᱜ ᱵᱚᱛᱚᱨ ᱢᱮᱱᱟᱜᱼᱟ᱾ CCTV camera ᱪᱟᱨᱫᱤᱠᱮ, ᱠᱮᱢᱮᱨᱟ ᱢᱮᱱᱟᱜᱼᱟ, ᱡᱟᱨ ᱡᱚᱱᱱᱚ ᱱᱤᱛᱚᱜ ᱰᱟᱹᱱ ᱯᱨᱮᱠᱴᱤᱥ ᱫᱚ ᱱᱚᱰᱮ ᱞᱟᱹᱜᱤᱫ ᱫᱚ ᱚᱱᱮᱠᱴᱟ ᱠᱚᱢ ᱠᱟᱱᱟ᱾ ᱛᱟᱨᱯᱚᱨ ᱩᱲᱤᱥᱥᱟᱨ ᱠᱤᱪᱷᱩ ᱯᱨᱚᱛᱛᱚᱱᱛᱚ ᱚᱧᱪᱚᱞ, ᱡᱷᱟᱲᱠᱷᱚᱸᱰᱮᱨ ᱠᱤᱪᱷᱩ ᱯᱨᱚᱛᱛᱚᱱᱛᱚ ᱚᱧᱪᱚᱞ ᱠᱚᱨᱮ ᱫᱚ maybe there is some existence, ᱦᱮᱸ᱾ ᱟᱪᱪᱷᱟ, ᱟᱪᱪᱷᱟ, ᱟᱭᱢᱟ ᱟᱭᱢᱟ ᱥᱟᱨᱦᱟᱣ᱾ ᱢᱟ ᱛᱚᱵᱮ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱠᱮᱫᱟ᱾ ᱡᱚᱦᱟᱨ ᱥᱟᱱᱟᱢ ᱠᱚ, ᱡᱚᱦᱟᱨ᱾